ᱵᱟᱹᱱᱩᱜᱼᱟ, ᱟᱯᱮ ᱫᱚ ᱵᱚᱱᱫᱚᱭ ᱯᱮ ᱟᱨ ᱪᱟᱞᱟᱜ ᱯᱮ᱾ ᱢᱤᱫᱴᱮᱡ ᱠᱟᱛᱷᱟᱧ ᱞᱟᱹᱭ ᱟᱯᱮ ᱠᱟᱱᱟ, ᱡᱷᱟᱢᱮᱞᱟ ᱟᱞᱚ ᱯᱮ ᱥᱨᱤᱥᱴᱤᱭᱟ᱾ ᱴᱩᱠᱟᱹ ᱜᱚᱡ ᱢᱮᱭᱟ ᱞᱮ ᱱᱤᱛᱚᱜ᱾ ᱴᱩᱠᱟᱹ ᱜᱚᱡ ᱢᱮᱭᱟ ᱞᱮ ᱱᱤᱛᱚᱜ᱾ ᱵᱷᱚᱭᱮᱥ ᱚᱯᱷ ᱠᱷᱮᱨᱣᱟᱞ ᱨᱮ ᱥᱟᱱᱟᱢ ᱠᱚ ᱥᱟᱹᱜᱩᱱ ᱫᱟᱨᱟᱢ ᱥᱟᱶᱛᱮ ᱡᱚᱦᱟᱨ᱾ ᱛᱤᱦᱤᱧ ᱫᱚ ᱟᱯᱮ ᱠᱚ ᱛᱟᱞᱟᱨᱮ ᱢᱤᱫ ᱵᱷᱤᱰᱤᱭᱳ ᱠᱞᱤᱯ ᱤᱧ ᱫᱮᱠᱷᱟᱣ ᱟᱵᱚᱱᱟ᱾ ᱛᱚ ᱱᱚᱣᱟ ᱵᱷᱤᱰᱤᱭᱳ ᱠᱞᱤᱯ ᱧᱮᱞ ᱠᱟᱛᱮᱫ ᱟᱯᱮ ᱜᱮ ᱟᱯᱮ ᱛᱤᱦᱤᱧ ᱫᱚ ᱵᱤᱪᱟᱹᱨ ᱛᱟᱵᱚᱱ ᱯᱮ, ᱛᱤᱦᱤᱧ ᱟᱵᱚ ᱥᱚᱢᱟᱡᱽ ᱨᱮ ᱚᱠᱟ ᱞᱮᱠᱟᱱ ᱦᱚᱲ ᱱᱤᱛ ᱦᱟᱹᱵᱤᱡ ᱟᱵᱚ ᱥᱚᱢᱟᱡᱽ ᱨᱮ ᱢᱮᱱᱟᱜ ᱠᱚᱣᱟ᱾ ᱛᱚ ᱛᱤᱦᱤᱧ ᱡᱟᱦᱟᱸ 16 ᱢᱮ 2024 ᱠᱟᱱᱟ, ᱡᱟᱦᱟᱸ ᱫᱚ ᱯᱩᱨᱩᱞᱤᱭᱟᱹ ᱡᱮᱞᱟ ᱨᱮᱱᱟᱜ ᱦᱩᱲᱟᱹ ᱛᱷᱟᱱᱟ ᱨᱮᱱᱟᱜ ᱠᱷᱚᱭᱨᱤ ᱢᱮᱞᱟ ᱧᱩᱛᱩᱢᱟᱱ ᱢᱤᱫ ᱢᱮᱞᱟ ᱴᱟᱺᱰᱤ ᱨᱮ, ᱡᱟᱦᱟᱸ ᱫᱚ ᱥᱤᱵ ᱢᱮᱞᱟ ᱞᱟᱥᱟᱲᱦᱮᱫ ᱛᱮ, ᱛᱚ ᱚᱱᱟ ᱛᱟᱞᱟᱨᱮ ᱚᱱᱟ ᱯᱟᱥᱮ ᱨᱮᱜᱮ ᱟᱵᱚ ᱥᱟᱱᱛᱟᱲ ᱡᱟᱛᱨᱟ ᱦᱚᱸ ᱦᱩᱭᱩᱜᱼᱟ᱾ ᱛᱚ ᱱᱚᱣᱟ ᱡᱟᱛᱨᱟ 15 ᱢᱮ ᱯᱟᱨᱚᱢᱮᱱᱟ, 16 ᱢᱮ ᱛᱮᱦᱮᱧ ᱥᱮᱛᱟᱜ 5 ᱵᱟᱡᱟᱜ ᱠᱷᱚᱱᱟᱜ ᱥᱮᱸᱜᱮᱞ ᱥᱮᱱᱟ ᱠᱚ ᱢᱟᱹᱡᱷᱤ ᱵᱚ ᱵᱚᱫᱚᱞ ᱠᱚᱣᱟ, ᱟᱹᱛᱩ ᱵᱚᱱ ᱵᱟᱧᱪᱟᱣᱟ, ᱱᱚᱣᱟ ᱪᱤᱨᱠᱩᱴ ᱡᱟᱦᱟᱸ ᱠᱟᱱᱟ, ᱱᱚᱣᱟ ᱪᱤᱨᱠᱩᱴ ᱦᱟᱹᱴᱤᱧ ᱨᱮᱠᱚ ᱪᱷᱩᱴᱟᱹᱣ ᱮᱱᱟ᱾ ᱛᱚ ᱪᱤᱨᱠᱩᱴ ᱠᱤᱪᱷᱩ ᱦᱟᱹᱴᱤᱧ ᱛᱟᱭᱚᱢ ᱱᱚᱰᱮᱱ ᱠᱚ ᱞᱳᱠᱮᱞᱤᱴᱤ ᱦᱚᱲ ᱠᱤᱪᱷᱩ ᱜᱟᱱ ᱦᱚᱲ ᱱᱚᱣᱟ ᱮᱴᱠᱮᱴᱚᱬᱮ ᱠᱚ ᱥᱤᱨᱡᱟᱹᱣ ᱠᱮᱜᱼᱟ ᱡᱮ ᱱᱚᱰᱮ ᱫᱚ ᱪᱤᱨᱠᱩᱴ ᱦᱟᱹᱴᱤᱧ ᱵᱟᱭ ᱜᱟᱱᱚᱜᱼᱟ᱾ ᱡᱟᱦᱟᱸ ᱪᱤᱨᱠᱩᱴ ᱦᱟᱹᱴᱤᱧ ᱨᱮ ᱠᱷᱩᱫ ᱤᱧ ᱦᱚᱸ ᱥᱮᱞᱮᱫ ᱤᱧ ᱛᱟᱦᱮᱸ ᱠᱟᱱᱟ᱾ ᱟᱨ ᱱᱩᱠᱩ ᱟᱠᱚ ᱞᱮᱠᱟ ᱠᱚ ᱞᱟᱹᱭ ᱠᱮᱜᱼᱟ ᱡᱮ ᱱᱚᱣᱟ ᱯᱟᱛᱟ ᱴᱟᱺᱰᱤ ᱨᱮ ᱱᱚᱣᱟ ᱵᱟᱭ ᱪᱟᱞᱟᱜᱼᱟ, ᱟᱯᱮ ᱟᱹᱛᱩ ᱟᱹᱛᱩ ᱯᱟᱥᱱᱟᱣ ᱯᱮ, ᱴᱷᱤᱠ ᱜᱮᱭᱟ, ᱢᱟᱱᱟ ᱵᱟᱹᱱᱩᱜᱼᱟ᱾ ᱱᱚᱝᱠᱟᱛᱮ ᱟᱨ ᱱᱚᱣᱟ ᱵᱷᱤᱰᱤᱭᱳ ᱠᱞᱤᱯ ᱨᱮ ᱦᱟᱸᱜ ᱵᱚᱱ ᱧᱮᱞ ᱫᱟᱲᱮᱭᱟᱜ ᱜᱮᱭᱟ, ᱟᱨᱦᱚᱸ ᱠᱚ ᱞᱟᱹᱭᱮᱜᱼᱟ ᱡᱮ ᱱᱚᱣᱟ ᱠᱷᱚᱭᱨᱤ ᱚᱧᱪᱚᱞ ᱨᱮᱫᱚ ᱱᱚᱝᱠᱟᱱᱟᱜ ᱪᱤᱨᱠᱩᱴ ᱠᱚᱫᱚ ᱵᱟᱭ ᱦᱟᱹᱴᱤᱧ ᱜᱟᱱᱚᱜᱼᱟ, ᱱᱚᱣᱟ ᱫᱚ ᱟᱞᱮᱭᱟᱜ ᱮᱨᱤᱭᱟ ᱠᱟᱱᱟ᱾ ᱛᱚ ᱱᱚᱰᱮ ᱟᱵᱚ ᱵᱤᱪᱟᱹᱨ ᱢᱟ, ᱱᱚᱣᱟ ᱠᱷᱚᱭᱨᱤ ᱚᱧᱪᱚᱞ ᱨᱮ ᱡᱟᱦᱟᱸᱭ ᱠᱚ ᱱᱩᱠᱩ ᱠᱚ ᱵᱤᱨᱳᱫᱷ ᱟᱠᱟᱫᱼᱟ, ᱡᱟᱦᱟᱸ ᱫᱚ ᱱᱚᱰᱮᱱᱤᱡ ᱢᱤᱫ ᱜᱟᱹᱠᱷᱩᱲᱟᱱ ᱜᱚᱢᱠᱮ ᱟᱯᱮ ᱥᱟᱢᱟᱝ ᱨᱤᱧ ᱥᱟᱵ ᱨᱟᱠᱟᱵᱮᱭᱟ᱾ ᱱᱩᱭ ᱡᱟᱦᱟᱸᱭ ᱦᱟᱸᱜ ᱯᱮ ᱧᱮᱞᱮᱭᱟ, ᱥᱟᱥᱟᱝ ᱜᱟᱢᱪᱷᱟᱭ ᱜᱚᱜ ᱟᱠᱟᱫᱼᱟ, ᱦᱟᱞᱠᱟ ᱢᱟᱪᱷᱟᱭ ᱮᱥᱮᱞ ᱜᱮᱭᱟ᱾ ᱱᱩᱭ ᱫᱚ ᱦᱩᱭᱩᱜ ᱠᱟᱱᱟᱭ ᱠᱟᱱᱛᱚᱞᱟᱞ ᱵᱮᱥᱨᱟ, ᱡᱟᱦᱟᱸ ᱫᱚ ᱱᱩᱭᱟᱜ ᱟᱹᱛᱩ ᱚᱲᱟᱜ ᱫᱚ ᱨᱟᱝᱜᱟᱨ ᱠᱟᱱ ᱛᱟᱭᱟ᱾ ᱛᱚ ᱱᱩᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱟᱨᱜᱟᱱᱟ ᱠᱟᱱᱟᱭ ᱟᱨ ᱠᱷᱟᱭᱨᱤ ᱚᱧᱪᱚᱞ ᱨᱮ ᱢᱤᱫ ᱞᱮᱠᱟ ᱱᱩᱭᱟᱜ ᱞᱤᱰ ᱨᱮᱜᱮ ᱦᱮᱱᱟᱜ ᱛᱮ, ᱛᱚ ᱱᱩᱭᱟᱜ ᱟᱹᱭᱩᱨ ᱥᱩᱛᱩᱜ ᱛᱮᱜᱮ ᱱᱚᱝᱠᱟᱱᱟᱜ ᱮᱴᱠᱮᱴᱚᱬᱮ ᱱᱚᱰᱮ ᱡᱟᱸᱜᱮ ᱫᱟᱨᱟᱢ ᱥᱤᱨᱡᱟᱹᱣ ᱮᱱᱟ, ᱡᱟᱦᱟᱸ ᱫᱚ ᱱᱚᱣᱟ ᱵᱷᱤᱰᱤᱭᱳ ᱛᱟᱞᱟ ᱨᱮᱵᱚᱱ ᱵᱩᱡᱽ ᱫᱟᱲᱮᱭᱟᱜᱼᱟ, ᱟᱹᱰᱤ ᱞᱮᱠᱟᱱ ᱠᱟᱛᱷᱟ ᱨᱟᱠᱟᱵ ᱟᱠᱟᱱᱟ, ᱨᱟᱯᱟᱪᱟᱜ ᱟᱠᱟᱱᱟ᱾ ᱱᱚᱣᱟ ᱨᱮ ᱟᱠᱚ ᱫᱚ ᱢᱤᱫ ᱞᱮᱠᱟ ᱡᱮ ᱟᱞᱮᱭᱟᱜ ᱧᱮᱞ ᱥᱮ ᱟᱞᱮᱭᱟᱜ ᱫᱚ ᱟᱯᱮ ᱫᱚ ᱪᱮᱫ ᱦᱚᱸ ᱧᱮᱞ ᱨᱮᱱᱟᱜ ᱵᱟᱝ ᱠᱟᱱ ᱛᱟᱯᱮᱭᱟ᱾ ᱢᱳᱴ ᱠᱟᱛᱷᱟ, ᱟᱞᱮ ᱫᱚ ᱪᱮᱫ ᱦᱚᱸ ᱵᱟᱞᱮ ᱵᱩᱡᱷᱟᱹᱣᱟ, ᱪᱮᱫ ᱦᱚᱸ ᱵᱟᱞᱮ ᱵᱤᱪᱟᱹᱨᱟ᱾ ᱟᱞᱮ ᱫᱚ ᱱᱚᱣᱟ ᱠᱷᱚᱭᱨᱤ ᱚᱧᱪᱚᱞ ᱟᱞᱮᱭᱟᱜ ᱮᱞᱟᱠᱟ ᱠᱟᱱᱟ, ᱱᱚᱰᱮ ᱫᱚ ᱟᱞᱮ ᱵᱟᱞᱮ ᱪᱤᱨᱠᱩᱴ ᱵᱟᱞᱮ ᱵᱤᱞᱟᱹᱣ ᱦᱚᱪᱚᱣᱟᱜᱼᱟ, ᱱᱚᱣᱟ ᱯᱟᱛᱟ ᱴᱟᱺᱰᱤ ᱨᱮ ᱵᱟᱞᱮ ᱵᱤᱞᱟᱹᱣ ᱦᱚᱪᱚᱣᱟᱜᱼᱟ᱾ ᱛᱟᱭᱚᱢ ᱮᱸᱰᱮᱠᱷᱟᱱ ᱫᱚ ᱠᱤᱪᱷᱩ ᱚᱸᱰᱮᱱ ᱠᱚ ᱪᱷᱟᱹᱛᱤᱠ ᱡᱟᱹᱛᱤ ᱠᱚ ᱞᱟᱹᱭᱟ, ᱢᱮᱞᱟ ᱥᱮᱫ ᱵᱤᱞᱟᱹᱣ ᱯᱮ᱾ ᱚᱱᱟ ᱨᱮᱦᱚᱸ ᱠᱚ ᱞᱟᱹᱭᱮᱜᱼᱟ ᱡᱮ ᱵᱟᱝ, ᱱᱚᱣᱟ ᱠᱷᱚᱭᱨᱤ ᱚᱧᱪᱚᱞ ᱨᱮ ᱵᱟᱭ ᱜᱟᱱᱚᱜᱼᱟ, ᱟᱞᱮ ᱢᱮᱞᱟ ᱠᱚᱢᱤᱴᱤ ᱦᱚᱸᱞᱮ ᱞᱟᱹᱭ ᱟᱠᱟᱫ ᱠᱚᱣᱟ᱾ ᱱᱚᱝᱠᱟ ᱠᱚ ᱞᱟᱹᱭᱮᱫᱟ, ᱟᱹᱛᱩ ᱚᱲᱟᱜ ᱨᱮ ᱥᱮᱱ ᱠᱟᱛᱮ ᱯᱨᱚᱪᱟᱨ ᱯᱮ, ᱯᱟᱥᱱᱟᱣ ᱯᱮ᱾ ᱛᱚ ᱱᱚᱰᱮ ᱟᱵᱚ ᱵᱤᱪᱟᱹᱨ ᱦᱩᱭᱩᱜ ᱫᱚᱨᱠᱟᱨ ᱠᱟᱱᱟ ᱡᱮ ᱱᱩᱜᱼᱩᱭ ᱱᱩᱠᱩ ᱠᱚ ᱞᱟᱹᱭᱮᱜᱼᱟ ᱡᱮ ᱠᱷᱚᱭᱨᱤ ᱚᱧᱪᱚᱞ ᱨᱮᱜᱮ ᱱᱚᱣᱟ ᱢᱟᱱᱟ ᱵᱟᱨᱚᱱ ᱢᱮᱱᱟᱜᱼᱟ, ᱛᱚ ᱟᱨᱦᱚᱸ ᱚᱠᱟ ᱞᱮᱠᱟᱨᱮ ᱟᱹᱛᱩ ᱚᱲᱟᱜ ᱨᱮ ᱞᱟᱹᱭᱮᱜᱼᱟᱭ? ᱡᱟᱦᱟᱸ ᱞᱮᱠᱟᱛᱮ ᱟᱵᱚ ᱵᱚᱱ ᱵᱟᱲᱟᱭᱟ, ᱢᱤᱫᱴᱟᱝ ᱢᱟᱹᱱᱢᱤᱭᱟᱜ ᱱᱤᱡᱮᱨᱟᱜ ᱢᱚᱛᱟᱢᱚᱛ ᱯᱨᱚᱪᱟᱨ ᱯᱟᱥᱱᱟᱣ ᱞᱟᱹᱜᱤᱫ ᱥᱟᱱᱟᱢ ᱡᱟᱭᱜᱟ ᱨᱮᱭ ᱫᱟᱲᱮᱭᱟᱜᱼᱟ᱾ ᱛᱚ ᱚᱱᱟ ᱞᱮᱠᱟᱛᱮ ᱛᱤᱦᱤᱧ ᱟᱞᱮ ᱦᱚᱸ ᱯᱨᱚᱪᱟᱨ ᱯᱟᱥᱱᱟᱣ ᱞᱮ ᱪᱟᱞᱟᱣ ᱞᱮᱱᱟ᱾ ᱡᱟᱦᱟᱸᱭ ᱠᱚ ᱦᱤᱡᱩᱜ ᱠᱟᱱᱟ, ᱟᱠᱚᱣᱟᱜ ᱤᱪᱪᱷᱟᱹ ᱦᱩᱭᱩᱜ ᱠᱟᱱᱟ ᱦᱟᱛᱟᱣᱟ, ᱵᱟᱝ ᱦᱩᱭᱩᱜ ᱠᱟᱱᱟ ᱵᱟᱠᱚ ᱦᱟᱛᱟᱣᱟ᱾ ᱱᱚᱜᱼᱚᱭ ᱛᱚ ᱡᱚᱵᱚᱨᱡᱚᱥᱛᱤ ᱫᱚ ᱚᱠᱚᱭ ᱦᱚᱸ ᱟᱞᱮ ᱵᱟᱝᱞᱮ ᱮᱢᱟ ᱠᱚ ᱠᱟᱱᱟ᱾ ᱮᱱᱛᱮ ᱨᱮᱦᱚᱸ ᱪᱮᱫᱟᱜ ᱱᱩᱠᱩ ᱠᱚ ᱨᱟᱹᱜᱤᱜ ᱠᱟᱱᱟ? ᱛᱤᱦᱤᱧ ᱟᱵᱚᱣᱟᱜ ᱥᱟᱹᱨᱤᱜᱮ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱱᱩᱠᱩᱣᱟᱜ ᱢᱚᱱᱮ ᱡᱤᱣᱤ ᱠᱤ ᱵᱟᱹᱱᱩᱜᱼᱟ? ᱥᱮ ᱱᱩᱠᱩ ᱦᱟᱥᱟ ᱵᱷᱟᱥᱟ ᱡᱟᱹᱛᱤ ᱫᱷᱚᱨᱚᱢ ᱜᱩᱡᱩᱜ ᱞᱟᱹᱜᱤᱫ ᱜᱮᱠᱚ ᱠᱟᱹᱢᱤ ᱠᱟᱱᱟ? ᱟᱨ ᱢᱤᱫ ᱞᱮᱠᱟ ᱥᱚᱢᱟᱡᱽ ᱨᱮᱱ ᱦᱚᱲ, ᱟᱹᱛᱩ ᱫᱤᱥᱚᱢ ᱨᱮᱱ ᱦᱚᱲ ᱧᱩᱛ ᱠᱟᱲᱟᱝ ᱨᱮᱜᱮ ᱫᱚᱦᱚ ᱥᱟᱱᱟᱭᱮᱫ ᱠᱚᱣᱟ᱾ ᱛᱚ ᱵᱚᱭᱦᱟ ᱟᱨ ᱢᱤᱥᱤ ᱠᱚ, ᱢᱟ ᱟᱯᱮ ᱜᱮ ᱱᱚᱣᱟ ᱵᱷᱤᱰᱤᱭᱳ ᱧᱮᱞ ᱠᱟᱛᱮ ᱵᱤᱪᱟᱹᱨ ᱯᱮ᱾ ᱛᱚ ᱛᱟᱭᱚᱢ ᱦᱚᱸ ᱢᱤᱫᱴᱤᱡ ᱵᱷᱤᱰᱤᱭᱳ ᱠᱞᱤᱯ ᱤᱧ ᱧᱮᱞ ᱛᱟᱵᱚᱱ ᱯᱮ᱾ ᱤᱧ ᱪᱮᱛᱟᱱ ᱠᱚᱞᱟᱨ ᱥᱟᱵ ᱠᱟᱛᱮ ᱜᱟᱲ ᱫᱷᱟᱠᱠᱟ ᱦᱩᱭ ᱟᱠᱟᱱᱟ᱾ ᱟᱨ ᱱᱚᱰᱮ ᱦᱟᱸᱜ ᱟᱸᱡᱚᱢ ᱯᱮ ᱠᱟᱛᱷᱟ ᱠᱚ ᱱᱩᱠᱩ ᱠᱚ ᱞᱟᱹᱭ ᱦᱚᱪᱚ ᱟᱠᱟᱫᱼᱟ᱾ ᱜᱚᱡ ᱩᱛᱟᱹᱨ ᱠᱚᱣᱟ ᱵᱚᱱ᱾ ᱛᱚ ᱱᱚᱝᱠᱟᱱ ᱠᱚ ᱟᱵᱚ ᱥᱚᱢᱟᱡᱽ ᱨᱮ ᱜᱩᱱᱰᱟᱜᱟᱨᱫᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱧᱩᱛᱩᱢ ᱛᱮ ᱱᱩᱠᱩ ᱯᱟᱨᱜᱟᱱᱟ ᱢᱚᱦᱚᱞ ᱨᱮᱱ ᱡᱟᱦᱟᱸ ᱛᱤᱱᱟᱹᱜ ᱟᱹᱭᱩᱨ ᱠᱟᱱ ᱜᱟᱹᱭᱩᱨ ᱟᱠᱟᱱ ᱦᱚᱲ ᱠᱚ, ᱱᱩᱠᱩ ᱫᱚ ᱦᱚᱲ ᱜᱚᱜᱚᱡ ᱞᱮᱠᱟ ᱦᱚᱲ ᱠᱚ ᱵᱩᱡᱷᱟᱹᱜ ᱠᱟᱱᱟ ᱥᱮ ᱵᱟᱝ? ᱟᱯᱮ ᱜᱮ ᱱᱚᱣᱟ ᱵᱤᱪᱟᱹᱨ ᱯᱮ᱾ ᱛᱤᱦᱤᱧ ᱟᱞᱮᱭᱟᱜ ᱡᱟᱦᱟᱸ ᱪᱤᱨᱠᱩᱴ ᱫᱤᱥᱚᱢ ᱦᱚᱲ ᱛᱟᱞᱟ ᱨᱮᱞᱮ ᱯᱨᱚᱪᱟᱨᱮᱜᱼᱟ, ᱡᱟᱦᱟᱸᱭ ᱠᱩᱥᱤᱭᱟᱜ ᱠᱷᱟᱡ ᱟᱡ ᱛᱮᱜᱮ ᱦᱟᱛᱟᱣᱟ ᱵᱷᱟᱹᱭ, ᱡᱟᱦᱟᱸᱭ ᱵᱟᱭ ᱠᱩᱥᱤᱭᱟᱜ ᱠᱷᱟᱡ ᱵᱟᱭ ᱦᱟᱛᱟᱣᱟ᱾ ᱟᱯᱮ ᱡᱩᱫᱤ ᱱᱚᱣᱟ ᱪᱤᱨᱠᱩᱴ ᱛᱟᱞᱟᱨᱮ ᱵᱟᱹᱲᱤᱡ ᱯᱮ ᱵᱩᱡᱷᱟᱹᱣᱟ, ᱱᱚᱣᱟ ᱨᱮᱱᱟᱜ ᱵᱤᱠᱚᱞᱯᱚ ᱦᱚᱸ ᱟᱯᱮ ᱯᱮ ᱞᱟᱹᱭ ᱫᱟᱲᱮᱭᱟᱜ ᱠᱮᱭᱟ ᱡᱮ ᱱᱚᱣᱟ ᱫᱚ ᱟᱵᱚᱣᱟᱜ ᱵᱤᱠᱚᱞᱯᱚ ᱠᱟᱱᱟ, ᱱᱩᱠᱩ ᱪᱤᱨᱠᱩᱴ ᱠᱚ ᱦᱟᱹᱴᱤᱧᱟ, ᱚᱱᱟ ᱥᱟᱶᱛᱟ ᱥᱚᱢᱟᱡᱽ ᱨᱮᱱ ᱦᱚᱲ ᱫᱚ ᱟᱞᱚᱯᱮ ᱦᱟᱛᱟᱣᱟ᱾ ᱱᱚᱝᱠᱟ ᱦᱩᱱᱟᱹᱝ ᱯᱮ ᱠᱟᱹᱢᱤ ᱫᱟᱲᱮᱭᱟᱜ ᱠᱮᱭᱟ, ᱢᱮᱱᱠᱷᱟᱱ ᱡᱳᱨ ᱡᱚᱵᱚᱥᱛᱤ ᱟᱞᱮ ᱱᱚᱣᱟ ᱪᱤᱨᱠᱩᱴ ᱦᱟᱹᱴᱤᱧ ᱨᱮᱠᱚ ᱵᱟᱫᱷᱟᱭᱮᱫ ᱞᱮᱭᱟ᱾ ᱛᱚ ᱢᱟ ᱮᱱᱠᱷᱟᱱ ᱵᱚᱭᱦᱟ ᱟᱨ ᱢᱤᱥᱤ ᱠᱚ, ᱡᱟᱹᱥᱛᱤ ᱵᱟᱹᱧ ᱨᱚᱲᱟ, ᱪᱮᱫᱟᱜ ᱥᱮ ᱟᱹᱰᱤ ᱞᱚᱝ ᱴᱩᱨ ᱩᱱᱠᱩ ᱥᱟᱞᱟᱜ ᱛᱚᱨᱡᱚᱢᱟ ᱛᱚᱠᱡᱚᱠ ᱦᱩᱭ ᱟᱠᱟᱱᱟ, ᱚᱱᱟ ᱵᱷᱤᱰᱤᱭᱳ ᱵᱚᱱ ᱧᱮᱞ ᱢᱩᱪᱟᱹᱫᱟ᱾ ᱱᱤᱭᱟᱹ ᱫᱟᱨᱟᱢ ᱛᱟᱭᱚᱢ ᱫᱟᱨᱟᱢ ᱱᱚᱣᱟ ᱨᱮᱱᱟᱜ ᱟᱵᱚ ᱟᱨᱦᱚᱸ ᱫᱚᱦᱲᱟ ᱛᱮ ᱱᱚᱣᱟ ᱵᱷᱤᱰᱤᱭᱳ ᱪᱮᱛᱟᱱ ᱨᱮ ᱵᱤᱪᱟᱹᱨ ᱟᱠᱟᱨ ᱛᱮᱵᱚᱱ ᱥᱟᱢᱟᱝᱟ᱾ ᱢᱟ ᱮᱸᱰᱮᱠᱷᱟᱱ ᱵᱚᱭᱦᱟ ᱟᱨ ᱢᱤᱥᱤ ᱠᱚ, ᱢᱩᱪᱟᱹᱫ ᱫᱷᱟᱹᱵᱤᱡ ᱱᱚᱣᱟ ᱵᱷᱤᱰᱤᱭᱳ ᱧᱮᱞ ᱞᱟᱹᱜᱤᱫ ᱛᱚᱸᱜᱮ ᱨᱮ ᱛᱟᱦᱮᱱ ᱛᱟᱵᱚᱱ ᱯᱮ᱾ ᱥᱟᱱᱟᱢ ᱠᱚ ᱡᱚᱦᱟᱨ᱾ ᱩᱱᱤ ᱠᱩᱞᱤᱭᱮᱭᱟ, ᱩᱱᱤ ᱟᱡ ᱵᱟᱵᱟ ᱞᱟᱦᱟᱛᱮ ᱵᱚᱸᱜᱟ ᱞᱮᱱᱟ ᱟᱨ ᱟᱡ ᱟᱭᱳ᱾ ᱟᱨ ᱛᱤᱦᱤᱧ ᱟᱢ ᱜᱚᱢᱠᱮᱢ ᱞᱟᱹᱭ ᱫᱟ ᱡᱮ ᱢᱟᱹᱡᱷᱤ ᱱᱟᱭᱠᱮ ᱫᱚ ᱵᱟᱝ ᱠᱚ ᱵᱷᱮᱡᱟ ᱠᱚᱣᱟ, ᱱᱚᱣᱟ ᱫᱚ ᱚᱠᱟ ᱜᱟᱞᱢᱟᱨᱟᱣ? ᱚᱠᱟ ᱫᱷᱟᱨᱟ? ᱢᱟᱹᱡᱷᱤ ᱢᱟᱱᱮ ᱵᱟᱵᱟ, ᱟᱢ ᱵᱟᱵᱟ ᱞᱟᱦᱟᱛᱮ ᱵᱚᱫᱚᱞ ᱞᱮᱢ ᱟᱨ ᱟᱨ ᱜᱟᱹᱦᱤᱨ ᱠᱟᱛᱷᱟ ᱫᱚ ᱚᱱᱟ ᱫᱚ ᱵᱟᱵᱚᱱ ᱜᱟᱞᱢᱟᱨᱟᱣ ᱠᱟᱱᱟ ᱥᱮ᱾ ᱦᱮᱸ᱾ ᱟᱫᱚ ᱛᱤᱦᱤᱧ ᱱᱚᱣᱟ ᱠᱚ ᱢᱚᱬᱮ ᱜᱚᱴᱮᱡ ᱯᱚᱭᱮᱱᱴ ᱯᱮ ᱧᱮᱞ ᱠᱮᱫᱟ ᱛᱚ? ᱦᱮᱸ᱾ ᱯᱚᱭᱮᱱᱴ ᱫᱚ ᱟᱞᱮ ᱫᱚ ᱵᱟᱞᱮ ᱧᱮᱞᱟ᱾ ᱟᱞᱮ ᱫᱚ ᱵᱟᱞᱮ ᱧᱮᱞᱟ, ᱠᱩᱞᱤ ᱞᱮ ᱧᱮᱞᱟ, ᱟᱞᱮ ᱠᱟᱛᱷᱟ ᱦᱩᱭᱩᱜ ᱠᱟᱱᱟ ᱡᱮ ᱱᱚᱣᱟ ᱢᱤᱞᱟᱹᱣ ᱵᱟᱝ ᱜᱟᱱᱚᱜᱼᱟ᱾ ᱟᱞᱮ ᱫᱚᱞᱮ ᱠᱩᱞᱤᱭᱮᱫᱟ, ᱢᱮᱱᱫᱟᱞᱮ ᱱᱚᱣᱟ ᱫᱚ ᱪᱮᱫ ᱠᱟᱱᱟ? ᱟᱫᱚ ᱵᱟᱯᱮ ᱞᱟᱹᱭ ᱫᱟᱲᱮᱭᱟᱜ ᱠᱟᱱᱟ, ᱚᱱᱟ ᱛᱮᱞᱮ ᱢᱮᱱᱫᱟ ᱢᱟᱹᱡᱷᱤ ᱵᱚᱫᱚᱞ ᱥᱮ ᱪᱮᱫ ᱯᱮ ᱞᱟᱹᱭᱫᱟ, ᱱᱚᱣᱟ ᱟᱞᱮ ᱫᱚ ᱟᱹᱣᱨᱤ ᱜᱮᱞᱮ ᱵᱟᱲᱟᱭᱟ᱾ ᱚᱱᱟ ᱢᱟᱛᱚᱞᱮ ᱞᱟᱹᱭᱮᱫ ᱜᱮ, ᱞᱟᱹᱭ ᱠᱟᱛᱮ ᱯᱮ ᱢᱟᱱᱟᱭᱮᱫ ᱞᱮᱭᱟ ᱥᱮ, ᱪᱤᱨᱠᱩᱴ ᱵᱤᱞᱟᱹᱣ ᱜᱮᱯᱮ ᱢᱟᱱᱟᱭᱮᱫ ᱞᱮᱭᱟ᱾ ᱛᱟᱦᱞᱮ ᱠᱷᱟᱡ ᱫᱚ ᱪᱟᱵᱟᱭᱮᱱᱟ ᱠᱟᱛᱷᱟ ᱫᱚ᱾ ᱟᱵᱚ ᱥᱟᱶᱛᱟ ᱨᱮᱱ ᱠᱟᱱᱟ ᱵᱚᱱ ᱡᱩᱫᱤ, ᱛᱟᱦᱞᱮ ᱥᱟᱶᱛᱟ ᱨᱮᱱᱟᱜ ᱫᱚᱵᱚᱱ ᱜᱟᱞᱢᱟᱨᱟᱣᱟ, ᱚᱱᱠᱟᱱᱟᱜ ᱟᱠᱷᱲᱟ ᱠᱚ ᱦᱚᱦᱚᱭᱟ, ᱦᱮᱸ, ᱦᱚᱦᱚᱭᱟᱠᱚ᱾ ᱚᱸᱰᱮ ᱠᱚ ᱦᱚᱦᱚᱭᱟ ᱡᱮ ᱱᱚᱣᱟ ᱢᱟᱹᱡᱷᱤ ᱵᱟᱵᱟ, ᱩᱢᱩᱠ ᱢᱟᱹᱡᱷᱤ ᱵᱟᱵᱟ, ᱢᱟ ᱦᱤᱡᱩᱜ ᱯᱮ, ᱟᱵᱚ ᱵᱚᱱ ᱟᱞᱳᱪᱚᱱᱟ᱾ ᱯᱟᱛᱟ ᱪᱷᱟᱛᱟ ᱫᱚ ᱪᱮᱫᱟᱜ ᱦᱳ ᱜᱚᱢᱠᱮ? ᱦᱮᱸ᱾ ᱱᱚᱝᱠᱟ ᱱᱚᱣᱟ ᱫᱚ ᱨᱟᱹᱥᱠᱟᱹ ᱫᱤᱱ ᱠᱟᱱ ᱛᱟᱵᱚᱱᱟ᱾ ᱱᱚᱣᱟ ᱫᱚ ᱵᱤᱪᱟᱹᱨ ᱞᱮ ᱯᱟᱥᱱᱟᱣᱮᱫ ᱫᱚ ᱦᱳ᱾ ᱵᱤᱪᱟᱹᱨ ᱞᱮ ᱯᱟᱥᱱᱟᱣᱮᱫ ᱫᱚ, ᱵᱤᱪᱟᱹᱨ ᱞᱮ ᱯᱟᱥᱱᱟᱣᱮᱫ ᱫᱚ᱾ ᱵᱤᱪᱟᱹᱨ ᱞᱮ ᱯᱟᱥᱱᱟᱣᱮᱫ ᱫᱚ ᱱᱚᱣᱟ ᱫᱚ᱾ ᱴᱷᱤᱠ, ᱴᱷᱤᱠ, ᱱᱮᱛᱟᱨ ᱫᱚ ᱚᱱᱮ ᱢᱮᱱᱟᱜᱼᱟ, ᱢᱟᱱᱮ ᱢᱮᱱᱟᱜᱼᱟ, ᱱᱮᱛᱟᱨ ᱫᱚ ᱚᱠᱟ ᱨᱮᱵᱚᱱ ᱵᱤᱪᱟᱹᱨᱟ? ᱚᱠᱟᱨᱮ, ᱚᱠᱟᱨᱮ? ᱢᱟᱹᱡᱷᱤ ᱢᱟᱹᱡᱷᱤ ᱨᱮᱠᱚ ᱮᱢᱟ ᱠᱚᱣᱟ᱾ ᱱᱚᱣᱟ ᱫᱚ ᱵᱤᱪᱟᱹᱨ ᱯᱟᱥᱱᱟᱜ ᱠᱟᱱᱟ, ᱵᱤᱪᱟᱹᱨ᱾ ᱦᱮᱸ ᱜᱚᱢᱠᱮ, ᱟᱫᱚ ᱵᱤᱪᱟᱹᱨ ᱴᱟᱺᱰᱤ ᱫᱚ ᱚᱠᱟᱨᱮ? ᱤᱧ ᱥᱟᱶᱛᱮ ᱫᱩᱲᱩᱵ ᱵᱟᱝ ᱠᱟᱱᱟ᱾ ᱪᱩᱯᱪᱟᱯ ᱫᱚᱦᱚᱭ ᱢᱮ᱾ ᱦᱮᱸ, ᱟᱨ ᱵᱟᱝᱠᱷᱟᱱ ᱫᱚ ᱧᱮᱞ ᱢᱮ ᱦᱟᱸᱜ, ᱟᱫᱚ ᱵᱤᱪᱟᱹᱨ ᱴᱟᱺᱰᱤ ᱫᱚ ᱚᱠᱟᱨᱮ? ᱱᱚᱣᱟ ᱫᱚ ᱚᱞ ᱞᱮᱠ ᱵᱟᱹᱱᱩᱜ ᱛᱟᱯᱮᱭᱟ ᱜᱚᱢᱠᱮ᱾ ᱢᱟᱹᱡᱷᱤ ᱦᱚᱲ ᱤᱫᱤ ᱠᱚᱢᱮ ᱟᱫᱚ᱾ ᱟᱯᱮ ᱫᱚ ᱱᱚᱣᱟ ᱮᱞᱟᱠᱟ ᱨᱮᱱ ᱠᱟᱱᱟ ᱯᱮ? ᱦᱮᱸ᱾ ᱟᱨ ᱡᱩᱫᱤ ᱵᱟᱝ ᱠᱟᱱ ᱜᱮᱭᱟᱞᱮ, ᱦᱚᱲ ᱦᱚᱯᱚᱱ ᱛᱚ ᱠᱟᱱᱟᱞᱮ᱾ ᱤᱧ ᱢᱮᱱᱫᱟᱹᱧ ᱡᱮ ᱮᱞᱟᱠᱟ ᱵᱟᱝ ᱠᱟᱱᱟ, ᱦᱚᱲ ᱦᱚᱯᱚᱱ ᱠᱟᱱᱟᱞᱮ᱾ ᱟᱞᱮ ᱫᱚ ᱦᱚᱲ ᱫᱚᱞᱮ ᱵᱟᱝ ᱠᱟᱱᱟ ᱥᱮ᱾ ᱟᱞᱮ ᱫᱚ ᱵᱤᱫᱮᱥ ᱨᱮᱱ ᱦᱚᱲ ᱫᱚᱞᱮ ᱵᱟᱝ ᱠᱟᱱᱟ᱾ ᱟᱫᱚ ᱟᱞᱮ ᱫᱚ ᱚᱱᱟ ᱦᱚᱸ ᱟᱹᱣᱨᱤ ᱞᱮ ᱠᱩᱞᱤ ᱯᱮᱭᱟ ᱡᱮ ᱚᱠᱟ ᱨᱮᱱ ᱠᱟᱱᱟ ᱯᱮ, ᱚᱠᱟ ᱨᱮᱱ ᱠᱟᱱᱟ ᱯᱮ᱾ ᱚᱱᱟ ᱫᱚ ᱟᱞᱮ ᱟᱯᱮ ᱞᱮ ᱠᱩᱞᱤ ᱠᱮᱫ ᱯᱮᱭᱟ, ᱥᱟᱱᱛᱟᱲ ᱠᱟᱱᱟ ᱯᱮ, ᱦᱚᱲ ᱠᱟᱱᱟ ᱯᱮ᱾ ᱥᱟᱱᱛᱟᱲ ᱥᱟᱱᱛᱟᱲᱮ ᱵᱚᱱᱫᱚᱭᱮᱫᱟ, ᱵᱚᱱᱫᱚ ᱞᱮᱠᱷᱟᱱ ᱜᱮ ᱪᱟᱵᱟᱭᱮᱱᱟ᱾ ᱦᱚᱲ ᱪᱮᱫᱟᱜ ᱵᱚᱱ ᱞᱟᱹᱲᱦᱟᱹᱭᱟ? ᱛᱟᱦᱚᱞᱮ? ᱞᱟᱹᱲᱦᱟᱹᱭ ᱨᱮᱱᱟᱜ ᱫᱚ ᱢᱟᱱᱮ ᱫᱚ ᱵᱟᱹᱱᱩᱜᱼᱟ᱾ ᱟᱨ ᱪᱮᱫᱟᱜ ᱵᱚᱱ ᱞᱟᱹᱲᱦᱟᱹᱭᱟ? ᱵᱚᱱᱫᱚ ᱠᱟᱜ ᱠᱷᱟᱡ ᱜᱮ ᱦᱩᱭ ᱮᱱᱟ᱾ ᱟᱢ ᱫᱚᱢ ᱯᱨᱚᱪᱟᱨ ᱫᱟ᱾ ᱵᱚᱱᱫᱚᱭ ᱢᱮ, ᱵᱚᱱᱫᱚᱭ ᱢᱮ ᱥᱮ ᱵᱟᱝ, ᱚᱱᱟ ᱢᱟᱲᱟᱝ ᱞᱟᱹᱭ ᱞᱮᱢ᱾ ᱛᱟᱦᱞᱮ ᱟᱞᱟᱝ ᱵᱟᱨ ᱦᱚᱲ ᱪᱮᱫᱟᱜ ᱞᱟᱝ ᱛᱚᱵᱮ ᱵᱚᱱᱫᱚᱭ ᱢᱮ, ᱥᱟᱢᱵᱟᱣ ᱢᱮ ᱵᱮᱜᱽ ᱨᱮ ᱵᱟᱝ᱾ ᱦᱮᱸ, ᱮᱠᱫᱚᱢ ᱟᱛᱳ ᱟᱛᱳ ᱢᱟᱹᱡᱷᱤ ᱴᱷᱮᱱ ᱫᱚ ᱯᱨᱚᱪᱟᱨ ᱢᱮ᱾ ᱟᱛᱳ ᱟᱛᱳ ᱢᱟᱹᱡᱷᱤ ᱴᱷᱮᱱ ᱪᱟᱞᱟᱣ ᱠᱟᱛᱮ ᱯᱨᱚᱪᱟᱨ ᱢᱮ, ᱫᱩᱲᱩᱵ ᱢᱮ᱾ ᱢᱟᱹᱡᱷᱤ ᱢᱟᱹᱡᱷᱤ ᱴᱷᱮᱱ ᱫᱚ ᱯᱨᱚᱪᱟᱨ ᱦᱩᱭᱩᱜ ᱛᱟᱢᱟ᱾ ᱠᱟᱞᱮᱠᱥᱚᱱ, ᱟᱢ ᱫᱚ ᱢᱟᱹᱡᱷᱤ ᱴᱷᱮᱱ ᱪᱟᱞᱟᱜ ᱢᱮ᱾ ᱛᱤᱦᱤᱧ ᱵᱟᱞᱮ ᱢᱮᱱ ᱠᱮᱜᱼᱟ, ᱟᱞᱮ ᱫᱚ ᱱᱚᱰᱮ ᱫᱚ ᱢᱤᱫᱴᱮᱱ ᱜᱟᱶᱛᱟ ᱞᱮ ᱠᱚᱨᱟᱣ ᱮᱫᱟ ᱱᱤᱭᱟᱹ ᱟᱥᱮ ᱯᱟᱥᱮ ᱦᱚᱲ ᱛᱮ᱾ ᱦᱮᱸ᱾ ᱟᱢ ᱫᱚ ᱵᱟᱞᱮ ᱩᱨᱩᱢᱮᱫ ᱢᱮᱭᱟ, ᱟᱞᱮ ᱫᱚᱞᱮ ᱩᱨᱩᱢᱚᱜ ᱠᱟᱱᱟ᱾ ᱦᱮᱸ᱾ ᱟᱢ ᱢᱤᱫᱴᱮᱱ ᱵᱟᱹᱲᱤᱡ ᱡᱤᱱᱤᱥ ᱱᱚᱰᱮᱢ ᱯᱨᱚᱪᱟᱨ ᱫᱟ, ᱚᱱᱟ ᱫᱚ ᱟᱞᱮ ᱞᱮ ᱵᱩᱡᱽ ᱫᱟ᱾ ᱥᱮ ᱢᱚᱡᱽ ᱮᱢ ᱯᱨᱚᱪᱟᱨ ᱫᱟ, ᱚᱱᱟ ᱦᱚᱸ ᱵᱟᱞᱮ ᱵᱩᱡᱽ ᱫᱟ᱾ ᱟᱞᱮ ᱞᱮ ᱧᱮᱞ ᱠᱮᱫ ᱛᱟᱢᱟ ᱢᱟᱹᱡᱷᱤ ᱵᱚᱫᱚᱞ ᱥᱮ ᱪᱮᱫ ᱠᱚ ᱢᱮᱱᱟᱜ ᱛᱟᱢᱟ, ᱱᱚᱜᱼᱚ ᱱᱚᱝᱠᱟ ᱪᱮᱛᱟᱱ ᱨᱮ ᱟᱢ ᱢᱮᱱ ᱫᱟ᱾ ᱟᱫᱚ ᱟᱞᱮ ᱫᱚᱞᱮ ᱢᱮᱱ ᱫᱟ, ᱱᱚᱰᱮ ᱫᱚ ᱱᱚᱣᱟ ᱯᱤᱲᱟᱹ ᱯᱟᱛᱟ ᱨᱮᱫᱚ ᱵᱟᱝ ᱦᱩᱭᱩᱜᱼᱟ ᱱᱚᱣᱟ ᱠᱚᱫᱚ᱾ ᱱᱚᱣᱟ ᱯᱟᱛᱟ ᱴᱟᱺᱰᱤ ᱨᱮ ᱟᱛᱳ ᱟᱛᱳ ᱞᱟᱹᱭ ᱯᱮ, ᱫᱤᱥᱚᱢ ᱫᱤᱥᱚᱢ ᱫᱟᱬᱟᱱ ᱯᱮ, ᱟᱞᱮ ᱞᱮ ᱵᱟᱛᱟᱣᱟ ᱚᱱᱟ ᱦᱚᱸ᱾ ᱠᱤᱱᱛᱩ ᱱᱚᱜᱼᱚ ᱱᱚᱝᱠᱟ ᱯᱟᱛᱟ ᱪᱷᱟᱛᱟ ᱫᱚ ᱱᱚᱣᱟ ᱫᱚ ᱵᱟᱝ᱾ ᱵᱟᱞᱮ ᱠᱚᱨᱟᱣ ᱦᱚᱪᱚᱭᱟ᱾ ᱱᱚᱣᱟ ᱯᱟᱛᱟ ᱫᱚ ᱵᱟᱝ᱾ ᱢᱳᱴ ᱠᱟᱛᱷᱟ ᱠᱷᱚᱭᱨᱤ ᱯᱟᱛᱟ ᱨᱮᱫᱚ ᱵᱟᱝ᱾ ᱱᱚᱣᱟ ᱫᱚ ᱟᱞᱮ ᱮᱞᱟᱠᱟ ᱨᱮᱱᱟᱜ᱾ ᱮᱠᱫᱚᱢ᱾ ᱟᱞᱮ ᱦᱚᱸ ᱥᱩᱨ ᱥᱩᱯᱩᱨ ᱚᱱᱟ ᱮᱞᱟᱠᱟ ᱵᱤᱥᱤᱥᱴᱚ ᱫᱚ ᱟᱞᱚᱵᱚᱱ ᱢᱮᱱᱟ, ᱟᱯᱮ ᱵᱟᱯᱮ ᱯᱨᱚᱪᱟᱨ ᱦᱚᱪᱚᱭᱟ, ᱴᱷᱤᱠ ᱜᱮᱭᱟ᱾ ᱦᱮᱸ, ᱵᱟᱝ, ᱵᱟᱝ, ᱵᱟᱝ᱾ ᱱᱚᱣᱟ ᱫᱚ ᱯᱨᱚᱪᱟᱨ ᱢᱤᱫᱴᱟᱝ ᱚᱫᱷᱤᱠᱟᱨ ᱢᱮᱱᱟᱜᱼᱟ᱾ ᱵᱟᱝ, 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 ᱢᱤᱫᱴᱟᱝ ᱯᱨᱚᱪᱟᱨ ᱞᱟᱹᱜᱤᱫ, ᱵᱮᱥ ᱡᱤᱱᱤᱥ ᱯᱨᱚᱪᱟᱨ ᱞᱟᱹᱜᱤᱫ ᱡᱚᱛᱚ ᱦᱚᱲ ᱢᱤᱫᱴᱟᱝ ᱚᱫᱷᱤᱠᱟᱨ ᱢᱮᱱᱟᱜᱼᱟ᱾ ᱟᱨᱮ, ᱤᱧ ᱞᱟᱹᱭ ᱟᱹᱧ ᱛᱚ, ᱞᱟᱹᱭ ᱠᱟᱛᱮ ᱪᱮᱫᱟᱜ ᱯᱮ ᱢᱟᱱᱟᱧ ᱠᱟᱱᱟ? ᱢᱟᱱᱟᱧ ᱠᱟᱱᱟ ᱯᱮ? ᱟᱨᱮ, ᱢᱟᱱᱟᱧ ᱠᱟᱱᱟ ᱪᱮᱫᱟᱜ? ᱢᱟᱱᱮ ᱟᱢ ᱢᱤᱫᱴᱮᱱ ᱚᱫᱷᱤᱠᱟᱨ ᱢᱮᱱᱟᱜᱼᱟ ᱯᱨᱚᱪᱟᱨ ᱨᱮᱱᱟᱜ᱾ ᱟᱯᱮ ᱡᱩᱫᱤ ᱯᱮ ᱯᱨᱚᱪᱟᱨ ᱠᱚ ᱢᱮᱱᱟ, ᱯᱨᱚᱪᱟᱨ᱾ ᱯᱨᱚᱪᱟᱨᱟ᱾ ᱴᱷᱤᱠ ᱥᱮ? ᱡᱟᱦᱟᱸ ᱚᱞ ᱨᱮᱱᱟᱜ ᱞᱟᱹᱭ ᱢᱮ ᱟᱢ᱾ ᱚᱞ ᱨᱮᱱᱟᱜ ᱛᱚ ᱚᱱᱟᱧ ᱞᱟᱹᱭ, ᱛᱤᱱ ᱵᱟᱨᱤᱧ ᱞᱟᱹᱭᱮᱫ ᱛᱟᱦᱮᱱᱟ, ᱩᱱ ᱵᱟᱨ ᱜᱮᱢ ᱢᱟᱱᱟ ᱠᱤᱫᱤᱧᱟ᱾ ᱦᱮᱸ? ᱟᱞᱮ ᱵᱟᱞᱮ ᱵᱚᱫᱚᱞ ᱡᱚᱝᱟ, ᱟᱢᱟᱜ ᱮᱨᱤᱭᱟ ᱨᱮ ᱯᱨᱚᱪᱟᱨ ᱢᱮ, ᱟᱞᱮᱭᱟᱜ ᱮᱨᱤᱭᱟ ᱨᱮ ᱵᱟᱝ ᱯᱨᱚᱪᱟᱨ ᱢᱮ᱾ ᱦᱳᱭ, ᱵᱩᱡᱷᱟᱹᱣ ᱠᱮᱫᱟᱢ? ᱚᱱᱟ ᱠᱟᱛᱷᱟ ᱫᱚ ᱟᱞᱚᱢ ᱢᱮᱱᱟ᱾ ᱚᱱᱟ ᱫᱚ ᱜᱚᱴᱟ ᱫᱤᱥᱚᱢ ᱮᱢ ᱯᱨᱚᱪᱟᱨ ᱫᱟᱲᱮᱭᱟᱜᱼᱟ, ᱯᱨᱚᱪᱟᱨ ᱫᱟᱲᱮᱭᱟᱜᱼᱟ᱾ ᱮᱨᱯᱚᱨ ᱢᱟᱹᱡᱷᱤ ᱵᱚᱫᱚᱞ ᱫᱚ ᱟᱢ ᱨᱮᱱ ᱢᱟᱹᱡᱷᱤ ᱟᱢᱮᱢ ᱵᱚᱫᱚᱞ ᱫᱟᱲᱮᱭᱟᱭᱟ ᱥᱮ ᱵᱟᱢ ᱵᱚᱫᱚᱞ ᱫᱟᱲᱮᱭᱟᱭᱟ? ᱦᱮᱡ ᱟᱠᱟᱱᱟ ᱥᱮ ᱥᱟᱱᱛᱚᱭ ᱵᱩᱡᱷᱟᱹᱣ ᱨᱮᱢ ᱦᱮᱡ ᱟᱠᱟᱱᱟ? ᱤᱧ ᱫᱚ ᱵᱟᱹᱧ ᱚᱥᱟᱱᱛᱤᱭᱮᱫᱟ᱾ ᱟᱞᱮᱢ ᱠᱷᱚᱲᱟ ᱞᱮ ᱠᱟᱱᱟ᱾ ᱤᱧ ᱫᱚ ᱵᱟᱹᱧ ᱚᱥᱟᱱᱛᱤᱭᱮᱫᱟ᱾ ᱚᱱᱟ ᱪᱤᱨᱠᱩᱴ ᱛᱟᱞᱟᱛᱮ ᱡᱮ ᱢᱟᱹᱡᱷᱤ ᱠᱚ ᱵᱚᱫᱚᱞᱚᱜ ᱠᱟᱱᱟ, ᱚᱱᱟ ᱠᱟᱛᱷᱟ ᱫᱚ ᱵᱟᱝ ᱠᱟᱱᱟ᱾ ᱚᱱᱟ ᱠᱟᱛᱷᱟ, ᱚᱱᱟ ᱪᱤᱨᱠᱩᱴ, ᱟᱯᱮᱨᱮᱱ ᱢᱟᱹᱡᱷᱤ ᱵᱟᱵᱟ, ᱟᱯᱮ ᱯᱮ ᱵᱚᱫᱚᱞᱮᱭᱟ ᱛᱚ? ᱚᱱᱟ ᱪᱤᱨᱠᱩᱴ ᱠᱤ ᱵᱚᱫᱚᱞᱚᱜᱼᱟ ᱠᱤ? ᱵᱟᱭ ᱵᱚᱫᱚᱞᱚᱜᱼᱟ᱾ ᱟᱞᱮᱭᱟᱜ ᱠᱟᱛᱷᱟ ᱫᱚ ᱵᱟᱭ ᱵᱚᱫᱚᱞᱚᱜᱼᱟ᱾ ᱟᱞᱮᱭᱟᱜ ᱠᱟᱛᱷᱟ ᱫᱚ ᱵᱚᱫᱚᱞᱚᱜᱼᱟ᱾ ᱠᱟᱛᱷᱟ ᱫᱚ ᱵᱟᱭ ᱵᱚᱫᱚᱞᱚᱜᱼᱟ᱾ ᱤᱭᱟᱹ ᱜᱮᱛᱚ, ᱚᱥᱟᱱᱛᱤ ᱱᱚᱣᱟ᱾ ᱚᱥᱟᱱᱛᱤ ᱨᱮᱱᱟᱜ ᱜᱮ ᱵᱟᱹᱱᱩᱜᱼᱟ, ᱟᱯᱮ ᱱᱚᱣᱟ ᱵᱚᱱᱫᱚᱭ ᱯᱮ ᱟᱨ ᱪᱟᱞᱟᱜ ᱯᱮ᱾ ᱤᱱᱟᱹ ᱠᱟᱛᱮ ᱞᱟᱹᱭ ᱟᱯᱮ ᱠᱟᱱᱟ᱾ ᱡᱷᱟᱢᱮᱞᱟ ᱟᱞᱚᱯᱮ ᱥᱨᱤᱥᱴᱤᱭᱟ᱾ ᱱᱚᱰᱮ ᱟᱞᱚ ᱤᱭᱟᱹᱭᱟ᱾ ᱡᱷᱟᱢᱮᱞᱟ ᱟᱞᱚᱯᱮ ᱥᱨᱤᱥᱴᱤᱭᱟ᱾ ᱟᱞᱮ ᱫᱚ ᱡᱷᱟᱢᱮᱞᱟ ᱥᱨᱤᱥᱴᱤ ᱫᱚ ᱵᱟᱞᱮ ᱵᱟᱝ, ᱟᱯᱮ ᱵᱚᱱᱫᱚᱭ ᱯᱮ᱾ ᱱᱚᱛᱮ ᱢᱮᱱ ᱫᱚᱯᱮ ᱵᱟᱝ᱾ ᱟᱞᱮ ᱫᱚ ᱟᱞᱮ ᱵᱟᱞᱮ ᱵᱚᱱᱫᱚᱭᱟ᱾ ᱟᱯᱮ ᱚᱸᱰᱮ ᱦᱮᱡ ᱠᱟᱛᱮ ᱱᱚᱰᱮ ᱢᱟᱹᱡᱷᱤ ᱵᱚᱫᱚᱞ ᱦᱟᱱᱟ ᱱᱚᱣᱟ ᱵᱟᱠᱷᱮᱲ ᱮᱫᱟ᱾ ᱟᱭᱳ ᱵᱚᱫᱚᱞ, ᱵᱟᱵᱟ ᱜᱟᱯᱟ ᱵᱚᱫᱚᱞ᱾ ᱢᱤᱛᱟᱹᱧᱟ ᱟᱭᱳ ᱵᱚᱫᱚᱞ ᱠᱚᱢ, ᱤᱭᱟᱹ ᱯᱨᱚᱪᱟᱨ ᱨᱮᱱᱟᱜ ᱯᱟᱣᱟᱨ ᱢᱮᱱᱟᱜ ᱛᱤᱧᱟ᱾ ᱦᱮᱸ, ᱵᱟᱹᱦᱩ ᱵᱚᱫᱚᱞ ᱠᱚᱢ, ᱚᱱᱟ ᱯᱟᱣᱟᱨ ᱢᱮᱱᱟᱜ ᱚᱱᱟ ᱢᱟ ᱟᱢᱟᱜ ᱚᱫᱷᱤᱠᱟᱨ ᱠᱟᱱᱟ, ᱵᱚᱫᱚᱞ ᱨᱮᱱᱟᱜ ᱫᱚᱢ ᱵᱚᱫᱚᱞᱮᱭᱟ ᱥᱮ ᱵᱟᱢ ᱵᱚᱫᱚᱞᱮᱭᱟ, ᱟᱢᱟᱜ ᱵᱮᱯᱟᱨ ᱠᱟᱱᱟ᱾ ᱱᱚᱣᱟ ᱫᱚ ᱟᱢᱟᱜ ᱚᱫᱷᱤᱠᱟᱨ ᱠᱟᱱᱟ᱾ ᱟᱢᱟᱜ ᱚᱫᱷᱤᱠᱟᱨ ᱠᱟᱱᱟ᱾ ᱱᱚᱣᱟ ᱯᱨᱚᱪᱟᱨ ᱫᱚ, ᱯᱨᱚᱪᱟᱨ ᱨᱮᱱᱟᱜ ᱚᱫᱷᱤᱠᱟᱨ ᱢᱮᱱᱟᱜᱼᱟ᱾ ᱯᱨᱚᱪᱟᱨ ᱨᱮᱱᱟᱜ ᱫᱚ ᱯᱩᱨᱟᱹ ᱚᱫᱷᱤᱠᱟᱨ ᱢᱮᱱᱟᱜ ᱛᱤᱧᱟ, ᱦᱚᱠ ᱢᱮᱱᱟᱜ ᱛᱤᱧᱟ᱾ ᱠᱳᱱᱳ ᱚᱫᱷᱤᱠᱟᱨ ᱵᱟᱹᱱᱩᱜ ᱛᱟᱢᱟ᱾ ᱦᱚᱠ ᱢᱮᱱᱟᱜ ᱛᱤᱧᱟ ᱯᱨᱚᱪᱟᱨ ᱨᱮᱱᱟᱜ ᱫᱚ᱾ ᱢᱮᱱᱟᱜ ᱛᱤᱧᱟ᱾ ᱵᱟᱹᱱᱩᱜᱼᱟ᱾ ᱵᱚᱫᱚᱞ ᱫᱚ ᱵᱟᱹᱧ ᱪᱟᱞᱟᱜ ᱠᱟᱱᱟ᱾ ᱟᱢᱟᱜ ᱟᱹᱛᱩ ᱫᱚ ᱟᱢ ᱜᱮᱢ ᱵᱚᱫᱚᱞᱮᱭᱟ ᱥᱮ᱾ ᱛᱚ ᱪᱤᱨᱠᱩᱴ ᱛᱮᱫᱚ ᱵᱟᱭ ᱵᱚᱫᱚᱞᱚᱜᱼᱟ, ᱟᱯᱮ ᱫᱚ ᱰᱟᱭᱨᱮᱠᱥᱚᱱ ᱫᱚ ᱩᱠᱩᱨ ᱵᱟᱹᱧ ᱮᱢ ᱠᱟᱜ ᱢᱮᱭᱟ᱾ ᱵᱟᱹᱧ ᱮᱢ ᱠᱟᱜ ᱢᱮᱭᱟ᱾ ᱟᱨᱮ ᱰᱟᱭᱨᱮᱠᱥᱚᱱ ᱫᱚ ᱤᱧ ᱫᱚ ᱵᱟᱹᱧ ᱮᱢ ᱠᱟᱜ ᱢᱮᱭᱟ᱾ ᱵᱤᱪᱟᱹᱨ ᱢᱮ᱾ ᱥᱚᱢᱟᱡᱽ ᱨᱮ ᱪᱮᱫ ᱮᱢ ᱵᱤᱪᱟᱹᱨᱮᱫᱟ? ᱢᱟᱹᱡᱷᱤ ᱵᱟᱵᱚᱱ ᱵᱚᱫᱚᱞ ᱠᱚᱣᱟ, ᱥᱚᱢᱟᱡᱽ ᱨᱮ ᱚᱞ ᱦᱮᱱᱟᱜᱼᱟ᱾ ᱢᱟᱹᱡᱷᱤ ᱵᱚᱫᱚᱞᱚᱜᱼᱟ ᱛᱚ᱾ ᱢᱟᱹᱡᱷᱤ ᱫᱚ ᱯᱚᱫᱽ ᱠᱟᱱᱟ ᱥᱮ ᱥᱚᱢᱯᱚᱫ ᱠᱟᱱᱟ? ᱯᱚᱫᱽ ᱠᱟᱱᱟ ᱥᱮ ᱥᱚᱢᱯᱚᱫ? ᱚᱞ ᱟᱹᱜᱩ ᱠᱮᱫᱟ? ᱯᱚᱫᱽ ᱠᱟᱱᱟ ᱥᱮ ᱥᱚᱢᱯᱚᱫ ᱠᱟᱱᱟ? ᱦᱮᱸ? ᱯᱚᱫᱽ ᱥᱮ ᱥᱚᱢᱯᱚᱫ ᱠᱟᱱᱟ? ᱯᱚᱫᱽ ᱥᱮ ᱥᱚᱢᱯᱚᱫ ᱠᱟᱱᱟ? ᱟᱢ ᱫᱚ ᱡᱟᱦᱟᱸ ᱛᱮᱢ ᱪᱟᱞᱟᱜ ᱠᱟᱱᱟ, ᱚᱱᱟ ᱞᱟᱹᱭ ᱛᱮᱜᱮ ᱪᱟᱞᱟᱜ ᱢᱮ ᱦᱳ᱾ ᱛᱚ ᱯᱚᱫᱽ ᱥᱮ ᱥᱚᱢᱯᱚᱫ ᱠᱟᱱᱟ ᱢᱟᱹᱡᱷᱤ ᱵᱟᱵᱟ ᱫᱚ? ᱯᱚᱫᱽ ᱦᱩᱭᱩᱜ ᱠᱟᱱᱟ, ᱟᱢ ᱫᱚ ᱢᱟᱹᱡᱷᱤ ᱟᱢ ᱱᱚᱣᱟ ᱵᱩᱡᱷᱟᱹᱣ ᱦᱩᱭᱩᱜ ᱛᱟᱢᱟ, ᱯᱚᱫᱽ ᱥᱮ ᱥᱚᱢᱯᱚᱫ? ᱟᱵᱚ ᱦᱟᱨᱮᱠ ᱥᱟᱞ ᱜᱮ ᱢᱮᱱᱟᱜ ᱛᱟᱵᱚᱱᱟ, ᱱᱟᱣᱟ ᱨᱟᱝᱜᱮᱨᱟ ᱥᱮ ᱢᱟᱨᱮ ᱨᱟᱝᱜᱮᱨᱟ ᱢᱮᱱᱟᱜ ᱛᱟᱵᱚᱱᱟ ᱥᱮ? ᱩᱱᱟᱹᱜ ᱵᱟᱭ ᱵᱟᱲᱟᱭᱟ᱾ ᱪᱮᱫ ᱢᱮᱱ ᱠᱮᱫᱟ? ᱢᱟᱹᱡᱷᱤᱭᱟᱜ ᱫᱚ ᱯᱚᱫᱽ ᱥᱮ ᱥᱚᱢᱯᱚᱫ ᱠᱟᱱᱟ᱾ ᱥᱚᱢᱯᱚᱫ ᱠᱟᱱᱟ᱾ ᱱᱩᱠᱩᱣᱟᱜ ᱫᱚ ᱥᱚᱢᱯᱚᱫ ᱠᱟᱱᱟ᱾ ᱡᱟᱦᱟᱸ ᱟᱛᱳ ᱨᱮ ᱢᱤᱫᱴᱟᱝ ᱡᱟᱹᱛ ᱯᱨᱚᱛᱷᱚᱢᱮ ᱪᱟᱞᱟᱜᱼᱟ, ᱱᱩᱠᱩᱣᱟᱜ ᱢᱟᱹᱡᱷᱤ ᱜᱤᱨᱤ ᱡᱚᱛᱚ ᱫᱤᱱ ᱩᱱᱠᱩᱣᱟᱜ ᱵᱚᱝᱥᱚ ᱛᱟᱦᱮᱱᱟ, ᱛᱚᱛᱚ ᱫᱤᱱ ᱩᱱᱠᱩ ᱠᱚ ᱢᱟᱹᱡᱷᱤᱭᱟ᱾ ᱱᱚᱣᱟ ᱟᱢᱮᱢ ᱵᱟᱲᱟᱭᱟ? ᱟᱪᱪᱷᱟ, ᱢᱟᱨᱮ ᱱᱟᱝᱞᱮ ᱟᱨ ᱱᱟᱣᱟ ᱱᱟᱝᱞᱮ ᱠᱟᱛᱷᱟ ᱫᱚ ᱢᱮᱱᱟᱜ ᱫᱚ, ᱢᱟᱜ ᱢᱚᱬᱮ ᱠᱚᱫᱚ᱾ ᱚᱱᱟ ᱨᱮᱱᱟᱜ ᱠᱟᱛᱷᱟ ᱫᱚ ᱵᱟᱝ᱾ ᱪᱮᱫ ᱞᱟᱹᱜᱤᱫ ᱠᱚ ᱵᱚᱫᱚᱞᱟ? ᱞᱟᱹᱭ ᱠᱟᱱ ᱢᱮ᱾ ᱟᱨ ᱱᱚᱣᱟ ᱞᱟᱹᱭ ᱞᱮᱢ ᱥᱮ, ᱢᱟᱨᱮ ᱱᱟᱝᱞᱮ ᱟᱨ ᱱᱟᱣᱟ ᱱᱟᱝᱞᱮ ᱠᱟᱛᱷᱟ ᱫᱚ ᱚᱠᱟ ᱠᱷᱚᱱᱟᱜ ᱦᱮᱡ ᱟᱠᱟᱱᱟ? ᱚᱠᱟ ᱠᱷᱚᱱᱟᱜ ᱦᱮᱡ ᱟᱠᱟᱱᱟ? ᱟᱸᱡᱚᱢ ᱢᱮ᱾ ᱪᱮᱫᱟᱜ ᱦᱮᱡ ᱟᱠᱟᱱᱟ? ᱩᱱᱤ ᱫᱚ ᱵᱟᱭ ᱵᱚᱫᱚᱞᱚᱜ ᱠᱟᱱᱟ᱾ ᱩᱱᱤ ᱫᱚ ᱵᱟᱭ ᱵᱚᱫᱚᱞᱚᱜ ᱠᱟᱱᱟ᱾ ᱥᱚᱝᱵᱤᱫᱷᱟᱱ ᱟᱹᱭᱤᱱ ᱨᱮ ᱢᱟᱹᱡᱷᱤ ᱚᱞ ᱦᱮᱱᱟᱭᱟ᱾ ᱟᱫᱚ ᱵᱟᱭ ᱵᱚᱫᱚᱞᱚᱜ ᱠᱟᱱᱟ ᱠᱤ? ᱥᱚᱝᱵᱤᱫᱷᱟᱱ ᱟᱹᱭᱤᱱ ᱨᱮ ᱢᱟᱹᱡᱷᱤ ᱚᱞ ᱦᱮᱱᱟᱭᱟ᱾ ᱥᱚᱝᱵᱤᱫᱷᱟᱱ ᱟᱹᱭᱤᱱ ᱨᱮ ᱢᱟᱹᱡᱷᱤ ᱚᱞ ᱢᱮᱱᱟᱭᱟ᱾ ᱱᱚᱣᱟ ᱞᱟᱹᱭ ᱢᱮ᱾ আমরা বন্ধ করেছি। ᱢᱟᱹᱡᱷᱤ ᱚᱞ ᱢᱮᱱᱟᱭᱟ᱾ আমরা বন্ধ করেছি তো। আমার খাতা আমরা তো বুঝছে, আমাদের কথাগুলো শুনবে তো? না, না। আমাদের প্রচারের অধিকার আছে না নাই? এই যে বলছে, আমাদের এরিয়াকে প্রচার দিব না। এই যে হেডবিল, এরা এখানে মেলা চলছে, মেলাটা দেশ দুনিয়ায় প্রচার করা হচ্ছে নাই? সংবিধানের কানুনের সবার অধিকার আছে তো, সব জায়গায় অধিকার আছে। নিজের ব্যক্তিগত স্বাধীনতার জন্য মানে প্রচার প্রসারের অধিকার আছে তো। ᱛᱚ ᱵᱟᱲᱟᱭ ᱠᱷᱟᱡ ᱫᱚ ᱚᱦᱚᱢ ᱢᱟᱱᱟ ᱠᱤᱧᱟ᱾ ᱵᱟᱲᱟᱭ ᱠᱷᱟᱡ ᱫᱚ ᱚᱦᱚᱢ ᱢᱟᱱᱟ ᱠᱤᱧᱟ᱾ আমরা বন্ধ দিয়েছি। আমরা বন্ধ দিয়েছি। তাহলে যে ঠিক আছে, দরবার করে না। এই দাদা, দরবার করে বন্ধ, বন্ধ। ᱚᱱᱟ ᱦᱚᱛᱮᱡ ᱛᱮ ᱠᱟᱛᱷᱟ ᱫᱚ ᱦᱩᱭᱩᱜ ᱠᱟᱱᱟ, ᱩᱱᱤ ᱢᱮᱱ ᱠᱮᱫᱟ ᱡᱮ ᱢᱟᱹᱡᱷᱤ ᱠᱚᱣᱟᱜ ᱫᱚ ᱯᱚᱫᱽ ᱠᱟᱱᱟ ᱥᱮ ᱥᱚᱢᱯᱚᱫ ᱠᱟᱱᱟ, ᱱᱚᱣᱟ ᱨᱮᱱᱟᱜ ᱫᱚ ᱵᱟᱢ ᱵᱟᱲᱟᱭᱟ᱾ ᱱᱚᱣᱟ ᱠᱚᱫᱚ ᱢᱟᱨᱮ ᱢᱟᱨᱮ ᱯᱟᱛᱟ ᱧᱮᱞ ᱯᱮ ᱦᱮᱡ ᱠᱟᱱᱟ, ᱯᱟᱛᱟ ᱧᱮᱞ ᱯᱮ, ᱯᱟᱛᱟ ᱧᱮᱞ ᱠᱟᱛᱮ ᱯᱮ ᱪᱟᱞᱟᱜᱼᱟ᱾ ᱟᱞᱮᱭᱟᱜ ᱠᱟᱹᱢᱤ ᱫᱚ ᱯᱨᱚᱪᱟᱨ ᱜᱮ ᱠᱟᱱᱟ᱾ ᱯᱨᱚᱪᱟᱨ ᱞᱮ ᱦᱮᱡ ᱟᱠᱟᱱᱟ, ᱵᱩᱡᱷᱟᱹᱣ? ᱱᱚᱰᱮ ᱢᱚᱛᱚ ᱫᱚ ᱵᱟᱝ, ᱟᱨᱚ ᱦᱟᱨᱮᱠ ᱡᱟᱭᱜᱟ ᱨᱮᱞᱮ ᱯᱨᱚᱪᱟᱨ ᱫᱟ᱾ ᱵᱷᱟᱨᱚᱛ ᱫᱤᱥᱚᱢ ᱨᱮᱱᱟᱜ ᱥᱟᱛ ᱨᱟᱡᱽ ᱨᱮᱞᱮ ᱵᱚᱱ ᱪᱟᱞᱟᱜ ᱠᱟᱱ ᱛᱟᱞᱮᱭᱟ ᱯᱨᱚᱪᱟᱨ ᱫᱚ᱾ ᱟᱞᱮ ᱞᱮ ᱧᱮᱞ ᱟᱠᱟᱫ ᱛᱟᱯᱮᱭᱟ᱾ ᱦᱮᱸ? ᱧᱮᱞ ᱠᱟᱛᱮ ᱴᱷᱤᱠ ᱜᱮᱭᱟ᱾ ᱛᱚ ᱚᱱᱟ ᱠᱟᱛᱮ ᱵᱤᱪᱟᱹᱨ ᱦᱩᱭᱩᱜᱼᱟ ᱛᱚ᱾ ᱪᱮᱫᱟᱜ ᱵᱟᱢ ᱵᱤᱪᱟᱹᱨ ᱠᱷᱚᱡ? ᱦᱮᱸ, ᱟᱛᱳ ᱟᱛᱳ ᱯᱨᱚᱪᱟᱨ ᱫᱚ ᱵᱟᱞᱮ ᱢᱟᱱᱟ ᱯᱮᱭᱟ, ᱢᱮᱱᱠᱷᱟᱱ ᱱᱚᱰᱮ ᱯᱟᱛᱟ ᱴᱟᱺᱰᱤ ᱨᱮ ᱵᱟᱝ ᱯᱨᱚᱪᱟᱨ ᱵᱟᱝ᱾ ᱟᱯᱮ ᱫᱚ ᱟᱛᱳ ᱟᱛᱳ ᱦᱮᱱᱟᱜ ᱯᱮ᱾ ᱡᱚᱱᱚᱥᱟᱫᱷᱟᱨᱚᱱ ᱠᱟᱹᱱᱟᱹᱧ ᱵᱟᱝ? ᱵᱟᱝ ᱠᱟᱹᱱᱟᱹᱧ᱾ ᱡᱚᱱᱚᱥᱟᱫᱷᱟᱨᱚᱱ ᱵᱟᱝ ᱠᱟᱹᱱᱟᱹᱧ᱾ ᱵᱟᱝ, ᱵᱚᱱᱫᱚᱭ ᱢᱮ, ᱟᱹᱜᱩ, ᱟᱯᱮ ᱫᱚ ᱩᱫᱩᱜᱟ᱾ ᱠᱟᱹᱴᱩᱵ ᱟᱞᱚᱢ ᱩᱫᱩᱜᱟ᱾ ᱠᱟᱹᱴᱩᱵ ᱟᱞᱚᱢ ᱩᱫᱩᱜᱟ᱾ ᱟᱢ ᱴᱷᱮᱸᱜᱟ ᱟᱞᱚᱢ ᱞᱟᱦᱟᱭᱟ᱾ ᱟᱢ ᱴᱷᱮᱸᱜᱟ ᱟᱞᱚᱢ ᱞᱟᱦᱟᱭᱟ᱾ ᱴᱷᱮᱸᱜᱟ ᱟᱞᱚᱢ ᱞᱟᱦᱟᱭᱟ᱾ ᱟᱯᱮ ᱯᱮ ᱢᱮᱱ ᱮᱫᱟ᱾ ᱵᱟᱝ, ᱩᱱᱟᱹᱜ ᱡᱳᱨ ᱠᱟᱛᱮ ᱢᱮᱱ ᱪᱮᱫ ᱫᱚᱨᱠᱟᱨ? ᱟᱯᱮ ᱟᱞᱮ ᱞᱮ ᱱᱚᱰᱮ ᱞᱮ ᱯᱚᱨᱤᱪᱟᱞᱚᱱᱟ ᱡᱮ ᱟᱯᱮ᱾ ᱟᱯᱮ ᱡᱳᱨ ᱠᱟᱛᱮ ᱯᱮ ᱢᱮᱱ ᱮᱫᱟ᱾ ᱟᱞᱮ ᱞᱮ ᱯᱚᱨᱤᱪᱟᱞᱚᱱᱟ ᱱᱚᱣᱟ ᱫᱚ ᱱᱚᱰᱮ ᱜᱮ ᱡᱩᱫᱤ ᱟᱢ ᱵᱟᱝ, ᱟᱞᱮ ᱞᱮ ᱯᱚᱨᱤᱪᱟᱞᱚᱱᱟ ᱡᱮ ᱟᱯᱮ᱾ বন্ধ হয়ে যাবে, শুনে লাও, ছাড়ি যা, ছাড়ি যা। যা, যা, তুই যা, যা। ঝামেলা করো না মোড়ে, নাহলে এখানে লোক জড়ো হচ্ছে। হ্যাঁ, এখন বহুত কিছু ঝামেলা হবে। আমি স্যার, এখানে ঝামেলা হবে, এখানে ঝামেলা করো না। এখানে প্রচার করবে। ঝামেলা কর। না, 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 ওর, না, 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 যা। তখন কোনো কথা মানবে না। বলে দিচ্ছি। না, না, ওরা ছাড়ে দে। আরে তো তুই, আমি বলছি, ঝামেলা বাড়ান, ছাড়, ছাড়। ᱥᱟᱱᱛᱟᱲᱟᱜ ᱵᱮᱥ ᱡᱤᱱᱤᱥ ᱠᱚ ᱠᱩᱥᱤᱭᱟᱜ ᱠᱟᱱᱟ᱾ মেলায় উল্টা পাল্টা কোনো চলবে না। দোকান দানি নিয়ে আসো, চা বিক্রি করো। ᱪᱟ ᱟᱹᱠᱷᱨᱤᱧ ᱯᱮ᱾ ᱪᱟ ᱟᱹᱠᱷᱨᱤᱧ ᱯᱮ᱾ ᱠᱳᱱᱳ ᱥᱚᱢᱟᱡᱽ ᱥᱤᱥᱴᱮᱢ ᱵᱟᱹᱱᱩᱜᱼᱟ᱾ ᱢᱮᱞᱟ ᱨᱮ ᱫᱚᱠᱟᱱ ᱱᱚᱰᱮ ᱫᱚ ᱥᱚᱢᱟᱡᱽ ᱥᱩᱥᱟᱹᱨ ᱵᱟᱹᱱᱩᱜᱼᱟ᱾ ᱟᱸᱡᱚᱢ ᱯᱮ, ᱱᱚᱰᱮ ᱡᱟᱦᱟᱸ ᱛᱤᱱᱟᱹᱜ ᱦᱮᱱᱟᱜ ᱯᱮᱭᱟ, ᱠᱳᱱᱳ ᱡᱷᱟᱢᱮᱞᱟ ᱵᱟᱹᱱᱩᱜᱼᱟ᱾ ᱯᱷᱳᱱ ᱢᱮ, ᱯᱷᱳᱱ ᱢᱮ᱾ ᱵᱟᱞᱮ ᱫᱟᱲᱟ, ᱟᱞᱮ ᱵᱟᱞᱮ ᱫᱟᱲᱟ᱾ ঝামেলা করে কি লাভ, ছাড়িয়ে দাও। ᱯᱨᱚᱛᱷᱚᱢ ᱨᱮᱜᱮ ᱢᱮᱱ ᱠᱮᱫᱟ, ᱱᱚᱰᱮ ᱟᱞᱚᱯᱮ ᱡᱷᱟᱢᱮᱞᱟ᱾ ᱪᱮᱫ ᱦᱚᱛᱮᱡ ᱛᱮ ᱡᱷᱟᱢᱮᱞᱟ ᱦᱩᱭᱩᱜ ᱠᱟᱱᱟ? ᱱᱚᱣᱟ ᱵᱤᱞᱤ ᱛᱮ ᱡᱷᱟᱢᱮᱞᱟ ᱦᱩᱭᱩᱜ ᱠᱟᱱᱟ᱾ ᱱᱚᱰᱮ ᱚᱱᱟ ᱦᱚᱛᱮᱡ ᱛᱮ ᱦᱚᱲ ᱠᱚ ᱫᱩᱲᱩᱵ ᱠᱟᱱᱟ᱾ ᱮᱵᱟᱨ ᱡᱟᱦᱟᱸ ᱛᱤᱱᱟᱹᱜ ᱦᱚᱲ ᱠᱚ ᱵᱮᱥᱤᱜᱼᱟ ᱱᱚᱰᱮ, ᱩᱱᱟᱹᱜ ᱜᱮᱥᱮ ᱡᱷᱟᱢᱮᱞᱟ ᱵᱟᱹᱲᱛᱤᱜᱼᱟ᱾ ᱵᱟᱝ, ᱚᱱᱟ ᱯᱟᱲᱦᱟᱣ ᱨᱮᱱᱟᱜ ᱥᱚᱢᱯᱚᱨᱠᱚ ᱫᱚ ᱵᱟᱹᱱᱩᱜᱼᱟ᱾ ᱯᱟᱲᱦᱟᱣ ᱥᱚᱸᱜᱮ ᱥᱚᱢᱯᱚᱨᱠᱚ ᱵᱟᱹᱱᱩᱜᱼᱟ᱾ ᱱᱤᱛᱚᱜ ᱱᱚᱰᱮ ᱡᱷᱟᱢᱮᱞᱟ ᱦᱩᱭᱩᱜ ᱠᱟᱱᱛᱮ ᱱᱚᱣᱟ ᱠᱟᱛᱷᱟ ᱨᱟᱠᱟᱵᱚᱜ ᱠᱟᱱᱟ᱾ ᱟᱢ ᱫᱚ ᱯᱚᱨᱮ ᱛᱮ ᱤᱭᱟᱹᱭ ᱢᱮ, ᱠᱳᱱᱳ ᱚᱥᱩᱵᱤᱫᱷᱟ ᱵᱟᱹᱱᱩᱜᱼᱟ᱾ ᱱᱚᱰᱮ ᱠᱷᱚᱱ ᱟᱞᱮ ᱫᱚ ᱵᱤᱞᱤ ᱢᱮ, ᱦᱟᱱᱛᱮ ᱪᱟᱞᱟᱜ ᱢᱮ, ᱱᱚᱛᱮ ᱪᱟᱞᱟᱜ ᱢᱮ, ᱠᱤᱱᱛᱩ ᱱᱚᱰᱮ ᱛᱟᱦᱮᱸ ᱠᱟᱛᱮ᱾ ᱴᱷᱤᱠ ᱜᱮᱭᱟ, ᱥᱟᱭᱤᱰ ᱦᱩᱭᱩᱜ ᱠᱟᱱᱟ ᱚᱱᱟ ᱦᱚᱛᱮᱡ ᱛᱮ᱾ ᱥᱟᱭᱤᱰᱚᱜ ᱠᱟᱱᱟ ᱞᱮ, ᱦᱮᱸ, ᱥᱟᱭᱤᱰ ᱠᱳᱱᱳ ᱚᱥᱩᱵᱤᱫᱷᱟ ᱵᱟᱹᱱᱩᱜᱼᱟ᱾ ᱫᱮᱞᱟ, ᱫᱮᱞᱟ, ᱢᱟ ᱥᱟᱭᱤᱰ ᱨᱮᱵᱚᱱ ᱵᱤᱞᱟᱹᱣᱟ᱾ ᱥᱟᱭᱤᱰ ᱨᱮᱵᱚᱱ ᱵᱤᱞᱟᱹᱣᱟ᱾ ᱯᱷᱳᱱ ᱠᱮᱫᱟᱢ? ᱦᱮᱸ, ᱪᱮᱫ ᱯᱮ ᱢᱮᱱᱫᱟ? ᱵᱟᱠᱷᱟᱡ ᱫᱚ ᱯᱷᱳᱱ ᱟᱞᱮ᱾ ᱥᱟᱭᱤᱰ ᱨᱮ ᱵᱤᱞᱟᱹᱣ ᱫᱟ᱾ ᱥᱟᱭᱤᱰ ᱨᱮ ᱵᱤᱞᱟᱹᱣ ᱫᱟ᱾ ᱦᱮᱸ? ᱱᱚᱰᱮ ᱵᱷᱤᱲᱚᱜ ᱠᱟᱱᱟ ᱛᱚ, ᱛᱟᱦᱞᱮ ᱥᱟᱭᱤᱰ ᱨᱮ ᱵᱤᱞᱟᱹᱣ ᱫᱟ᱾ ᱛᱚᱠᱷᱚᱱ ᱠᱤᱱᱛᱩ ᱠᱳᱱᱳ ᱠᱚ ᱪᱤᱱᱵᱚ ᱱᱟ᱾ ᱛᱚᱠᱷᱚᱱ ᱠᱟᱣᱠᱮ ᱪᱤᱱᱵᱚ ᱱᱟ ᱛᱚᱠᱷᱚᱱ᱾ ᱢᱚᱡᱽ ᱢᱚᱡᱽ ᱛᱮ ᱞᱟᱹᱭ ᱯᱮ ᱠᱟᱱᱟ, ᱡᱩᱫᱤ ᱡᱷᱟᱢᱮᱞᱟ ᱯᱮ ᱪᱟᱹᱭ ᱠᱟᱱᱟ᱾ ᱟᱞᱮ ᱫᱚ ᱡᱷᱟᱢᱮᱞᱟ ᱵᱟᱞᱮ ᱪᱟᱹᱭ᱾ ᱟᱞᱮ ᱫᱚ ᱡᱷᱟᱢᱮᱞᱟ ᱵᱟᱞᱮ ᱪᱟᱹᱭ᱾ ᱯᱟᱛᱟ ᱪᱷᱟᱛᱟ ᱫᱚ ᱤᱭᱟᱹ ᱫᱚ ᱵᱟᱝ ᱠᱟᱱᱟ, ᱯᱨᱚᱪᱟᱨ ᱫᱚ᱾ ᱪᱮᱫᱟᱜ ᱵᱟᱝ? ᱟᱛᱳ ᱟᱛᱳ ᱠᱟᱱᱟ᱾ ᱟᱛᱳ ᱟᱛᱳ ᱫᱚ ᱵᱟᱝ, ᱜᱚᱴᱟ ᱫᱩᱱᱤᱭᱟᱹ ᱠᱟᱱᱟ᱾ ᱯᱨᱚᱪᱟᱨ ᱨᱮᱱᱟᱜ ᱚᱫᱷᱤᱠᱟᱨ ᱫᱚ ᱜᱚᱴᱟ ᱫᱩᱱᱤᱭᱟᱹ ᱠᱟᱱᱟ᱾ ᱱᱚᱰᱮ ᱵᱟᱠᱚ ᱮᱠᱥᱮᱯᱴ ᱞᱮᱭᱟ, ᱴᱷᱤᱠ ᱜᱮᱭᱟ, ᱟᱞᱮ ᱞᱮ ᱥᱟᱭᱤᱰ ᱮᱫᱟ, ᱚᱱᱟ ᱫᱚ ᱟᱞᱮ ᱵᱮᱯᱟᱨ ᱠᱟᱱᱟ, ᱴᱷᱤᱠ ᱜᱮᱭᱟ᱾ ᱢᱮᱱᱠᱷᱟᱱ ᱚᱫᱷᱤᱠᱟᱨ ᱫᱚ ᱜᱚᱴᱟ ᱫᱩᱱᱤᱭᱟᱹ᱾ ᱟᱨ ᱦᱩᱭᱩᱜ ᱠᱟᱱᱟ, ᱱᱤᱛᱚᱜ ᱟᱨ ᱵᱤᱞᱤ, ᱟᱫᱚ ᱴᱷᱤᱠ ᱜᱮᱭᱟ, ᱯᱟᱵᱽᱞᱤᱠ ᱠᱚ, ᱟᱫᱚ ᱚᱱᱟ ᱢᱮᱱᱛᱮ ᱟᱞᱮ ᱞᱮ ᱥᱟᱦᱟᱜ ᱠᱟᱱᱟ, ᱴᱷᱤᱠ ᱜᱮᱭᱟ᱾ ᱢᱮᱱᱠᱷᱟᱱ ᱚᱫᱷᱤᱠᱟᱨ ᱫᱚ ᱡᱚᱛᱚ ᱡᱟᱭᱜᱟ ᱨᱮ ᱢᱮᱱᱟᱜ ᱛᱟᱞᱮᱭᱟ, ᱯᱟᱛᱟ ᱨᱮ ᱦᱩᱭᱩᱜ, ᱢᱮᱞᱟ ᱨᱮ ᱦᱩᱭᱩᱜ, ᱡᱟᱦᱟᱸ ᱡᱟᱭᱜᱟ ᱨᱮ ᱦᱩᱭᱩᱜ᱾ ᱦᱚᱨᱚᱜ ᱢᱮ, ᱠᱳᱨᱴ ᱨᱮ ᱵᱟᱯᱞᱟ ᱢᱮ, ᱛᱤᱱᱟᱹᱜ ᱴᱟᱠᱟ, ᱛᱤᱱᱟᱹᱜ ᱴᱟᱠᱟ? ᱠᱳᱨᱴ ᱨᱮ ᱵᱟᱯᱞᱟ ᱢᱮ᱾ ᱟᱪᱪᱷᱟ, ᱥᱟᱭᱤᱰ ᱢᱮ, ᱥᱟᱭᱤᱰ ᱢᱮ᱾ ᱞᱳᱠ ᱥᱚᱝᱥᱚᱫ ᱵᱷᱚᱵᱚᱱ, ᱠᱳᱨᱴ ᱨᱮᱧ ᱵᱟᱯᱞᱟ ᱟᱠᱟᱱᱟ ᱥᱚᱝᱵᱤᱫᱷᱟᱱ ᱛᱮ᱾ ᱛᱤᱱᱟᱹᱜ ᱵᱟᱨᱤᱧ ᱵᱟᱯᱞᱟ ᱟᱠᱟᱱᱟ? ᱛᱟᱦᱞᱮ ᱥᱚᱢᱟᱡᱽ ᱟᱹᱨᱤ ᱛᱮᱢ ᱵᱟᱯᱞᱟᱭᱮᱱᱟ, ᱥᱚᱢᱟᱡᱽ ᱮᱢ ᱵᱚᱫᱚᱞ ᱮᱫᱟ᱾ ᱜᱟᱯᱟ ᱫᱤᱱ ᱫᱚ, ᱥᱚᱢᱟᱡᱽ ᱮ ᱜᱩᱡᱩᱜ ᱫᱚ᱾ ᱜᱟᱯᱟ ᱫᱚ ᱦᱚᱸᱢ ᱵᱚᱫᱚᱞ ᱠᱚᱣᱟ᱾ ᱟᱹᱣᱨᱤ ᱦᱚᱸᱢ ᱵᱚᱫᱚᱞ ᱮᱭᱟ᱾ ᱵᱟᱵᱟ, ᱵᱩᱡᱷᱟᱹᱣ ᱪᱚ᱾ ᱵᱚᱭᱮᱥ ᱟᱹᱣᱨᱤ ᱦᱩᱭᱩᱜ ᱛᱟᱠᱚᱣᱟ, ᱱᱩᱠᱩ ᱫᱚ ᱮᱠᱷᱚᱱ ᱵᱚᱭᱮᱥ ᱟᱹᱣᱨᱤ ᱦᱩᱭᱩᱜ ᱛᱟᱠᱚᱣᱟ᱾ ᱯᱩᱨᱟᱹ ᱠᱟᱱᱟ ᱥᱚᱢᱟᱡᱽ, ᱥᱚᱢᱟᱡᱽ᱾ ᱱᱤᱝᱠᱟᱱ ᱦᱚᱲ ᱫᱚ ᱢᱚᱱᱮ ᱦᱚᱭ ᱮᱠᱫᱚᱢ ᱥᱚᱢᱟᱡᱽ ᱜᱮ ᱞᱚᱥ᱾ ᱥᱚᱢᱟᱡᱽ ᱟᱞᱮ ᱫᱚ ᱜᱮᱭᱟᱱ ᱜᱮ᱾ ᱱᱤᱱᱟᱹᱜ ᱵᱚᱭᱮᱥ ᱠᱚ ᱫᱚ ᱵᱟᱝ ᱠᱟᱱᱟ, ᱟᱯᱮ ᱠᱚ ᱟᱨᱚ ᱞᱟᱹᱴᱩ ᱞᱟᱹᱴᱩ ᱵᱚᱭᱮᱥ ᱦᱚᱲ ᱢᱮᱱᱟᱜ ᱠᱚᱣᱟ, ᱩᱱᱠᱩ ᱦᱚᱸ ᱵᱟᱠᱚ ᱵᱟᱲᱟᱭᱟ᱾ ᱟᱯᱮ ᱡᱟᱦᱟᱸ ᱯᱮ ᱥᱮᱬᱟ ᱟᱠᱟᱫᱟ ᱵᱟᱝ? ᱦᱮᱸ, ᱱᱚᱣᱟ ᱫᱚ ᱩᱱᱠᱩ ᱦᱚᱸ ᱵᱟᱠᱚ ᱵᱟᱲᱟᱭᱟ᱾ ᱦᱳᱭ, ᱦᱳᱭ, ᱩᱱᱠᱩ ᱚᱱᱟ ᱠᱟᱛᱷᱟ ᱦᱚᱸ ᱵᱟᱠᱚ ᱵᱟᱲᱟᱭᱟ᱾ ᱚᱱᱟ ᱠᱟᱨᱚᱱ ᱛᱮᱜᱮ ᱱᱤᱛᱚᱜ ᱟᱵᱚᱣᱟᱜ, ᱚᱱᱟ ᱛᱮᱜᱮ ᱱᱤᱛ ᱦᱟᱹᱵᱤᱡ ᱟᱵᱚᱣᱟᱜ ᱦᱟᱥᱟ ᱨᱮᱱᱟᱜ, ᱵᱟᱲᱟᱭ ᱞᱮ ᱦᱟᱥᱟ ᱫᱚ ᱛᱚᱵᱮ ᱠᱟᱛᱷᱟ ᱟᱞᱚᱢ ᱢᱮᱱᱟ᱾ ᱵᱷᱟᱥᱟ ᱵᱟᱝ, ᱫᱷᱚᱨᱚᱢ ᱦᱚᱸ ᱵᱟᱝ, ᱟᱵᱚ ᱵᱟᱝ ᱵᱟᱧᱪᱟᱜ ᱠᱟᱱ ᱛᱟᱵᱚᱱᱟ᱾ ᱦᱟᱥᱟ ᱟᱯᱮ ᱯᱮ ᱚᱴᱠᱟᱣ ᱠᱟᱫᱟ, ᱚᱱᱟ ᱞᱮ ᱵᱟᱲᱟᱭᱟ᱾ ᱟᱯᱮ ᱦᱚᱛᱮᱡ ᱛᱮ ᱟᱞᱮ ᱱᱚᱣᱟ ᱚᱛ ᱦᱟᱥᱟ ᱨᱮ ᱢᱮᱱᱟᱜ ᱞᱮᱭᱟ, ᱵᱟᱠᱷᱟᱡ ᱫᱚᱞᱮ ᱦᱮᱞᱟᱣ ᱠᱚᱜᱼᱟ᱾ ᱦᱮᱞᱟᱣ ᱠᱚᱜᱼᱟ ᱥᱚᱨᱢᱚ᱾ ᱦᱮᱸ, ᱟᱯᱮ ᱯᱮ ᱫᱚᱢᱮ ᱯᱮ ᱚᱴᱠᱟᱣ ᱠᱟᱫᱟ ᱛᱚ᱾ ᱫᱚᱢᱮ ᱯᱮ ᱚᱴᱠᱟᱣ ᱠᱟᱫᱟ᱾ ᱥᱮᱨᱢᱟ ᱵᱟᱲᱟᱭ ᱞᱮ᱾ ᱥᱟᱺᱜᱤᱧ ᱫᱚ ᱱᱚᱣᱟ ᱦᱚᱸᱞᱮ ᱵᱟᱲᱟᱭᱟ᱾ ᱱᱤᱡᱮᱨᱟᱜ ᱫᱷᱚᱨᱢᱚ ᱵᱟᱢ ᱤᱭᱟᱹ ᱵᱟᱢ ᱫᱟᱲᱮᱭᱟᱜᱼᱟ᱾ ᱛᱚ ᱫᱷᱚᱨᱚᱢ ᱫᱚ ᱱᱤᱛ ᱫᱚ ᱪᱮᱫᱟᱜ ᱟᱵᱚᱣᱟᱜ ᱠᱚᱞᱚᱢ ᱠᱳᱰ ᱱᱤᱛ ᱫᱷᱟᱹᱵᱤᱡ ᱵᱟᱭ ᱧᱟᱢ ᱠᱟᱫᱟ? ᱪᱮᱫᱟᱜ ᱵᱟᱭ? ᱥᱚᱝᱵᱤᱫᱷᱟᱱ ᱟᱹᱭᱤᱱ ᱚᱱᱩᱡᱟᱭᱤ ᱠᱟᱱᱟ᱾ ᱛᱤᱱᱟᱹᱜ ᱜᱟᱱ ᱵᱟᱲᱟᱭ ᱠᱷᱟᱡ ᱢᱟᱥᱮ ᱦᱚᱨ ᱰᱟᱦᱟᱨ ᱠᱟᱹᱴᱤᱡ ᱞᱟᱹᱭ ᱛᱟᱵᱚᱱ ᱢᱮ᱾ ᱞᱟᱹᱭ ᱛᱟᱵᱚᱱ ᱢᱮ ᱢᱟᱥᱮ, ᱪᱮᱫᱟᱜ ᱵᱟᱵᱚᱱ ᱧᱟᱢ ᱠᱟᱫᱟ? ᱟᱢ ᱞᱟᱹᱭ ᱢᱮ, ᱤᱧ ᱢᱟᱢ ᱢᱮᱱ ᱠᱮᱫ ᱵᱟᱹᱧ ᱵᱟᱲᱟᱭᱟ, ᱛᱟᱦᱞᱮ ᱟᱢ ᱜᱮ ᱞᱟᱹᱭ ᱢᱮ᱾ ᱵᱟᱲᱟᱭ ᱦᱚᱲ ᱫᱚ ᱵᱟᱠᱚ ᱞᱟᱹᱭᱟ, ᱩᱱᱠᱩ ᱠᱚ ᱤᱫᱤ ᱠᱟᱛᱮ ᱠᱚ ᱢᱮᱛᱟ ᱠᱚᱣᱟ, ᱟᱞᱮ ᱟᱯᱮ ᱴᱷᱮᱱ ᱜᱩᱨᱩ ᱡᱚᱦᱟᱨ ᱥᱚᱝᱵᱤᱫᱷᱟᱱᱮ ᱠᱟᱛᱷᱟᱭ ᱞᱟᱹᱭ ᱫᱟ᱾ ᱥᱚᱝᱵᱤᱫᱷᱟᱱ ᱛᱮ ᱚᱫᱷᱤᱠᱟᱨ ᱢᱮᱱᱟᱜ ᱛᱤᱧᱟ᱾ ᱢᱤᱫᱴᱮᱱ ᱫᱚ ᱥᱚᱝᱵᱤᱫᱷᱟᱱ ᱟᱨ ᱢᱤᱫᱴᱮᱱ ᱫᱚ ᱱᱚᱜᱼᱚ ᱱᱚᱣᱟ ᱤᱭᱟᱹ ᱥᱚᱢᱟᱡᱽ᱾ ᱥᱚᱝᱵᱤᱫᱷᱟᱱᱮ ᱪᱟᱹᱞᱩᱭᱮᱫᱟ, ᱥᱚᱢᱟᱡᱽ ᱟᱹᱨᱤ ᱛᱮ᱾ ᱦᱚᱲ ᱠᱚ ᱪᱟᱞᱟᱜ ᱠᱟᱱ ᱜᱮᱭᱟ ᱟᱯᱮ ᱴᱷᱮᱱ᱾ ᱟᱞᱮ ᱞᱮ ᱞᱟᱹᱭ ᱟᱯᱮ ᱠᱟᱱᱟ, ᱟᱯᱮ ᱴᱷᱮᱱ ᱞᱮ ᱪᱟᱞᱟᱜ ᱟᱞᱮ᱾ ᱟᱞᱮ ᱡᱚᱠᱷᱚᱱ ᱥᱚᱝᱵᱤᱫᱷᱟᱱ ᱟᱹᱭᱤᱱᱮ ᱟᱹᱜᱩᱭᱮᱫᱟ᱾ ᱛᱚ ᱪᱮᱫᱟᱜ ᱟᱯᱮ ᱮᱥᱠᱟᱨ ᱫᱚ ᱟᱞᱚ ᱯᱮ ᱚᱴᱠᱟᱣᱟ ᱚᱱᱟ ᱫᱚ? ᱟᱞᱮ ᱞᱟᱹᱜᱤᱫ ᱫᱚ᱾ ᱟᱞᱮ ᱞᱟᱹᱜᱤᱫ ᱫᱚ ᱵᱟᱝ ᱚᱴᱠᱟᱣ, ᱟᱞᱮ ᱵᱷᱩᱞ ᱦᱚᱪᱚ᱾ ᱦᱮᱸ, ᱱᱚᱰᱮ ᱫᱚ ᱟᱞᱚ ᱯᱮ ᱚᱴᱠᱟᱣᱟ᱾ ᱦᱮᱸ᱾ ᱱᱚᱰᱮ ᱫᱚ ᱯᱚᱨᱚᱵᱽ ᱠᱚᱨᱮ ᱡᱚᱛᱚ ᱦᱚᱲ ᱛᱮᱵᱚᱱ ᱧᱮᱞ ᱢᱤᱫᱟ, ᱟᱯᱮ ᱫᱚ ᱟᱛᱳ ᱟᱛᱳ ᱫᱟᱬᱟᱱ ᱯᱮ, ᱟᱛᱳ ᱟᱛᱳ ᱯᱨᱚᱪᱟᱨ ᱯᱮ, ᱫᱚᱢᱮ ᱵᱟᱝ, ᱚᱱᱟ ᱟᱞᱮ ᱫᱤᱥᱚᱢ ᱫᱟᱬᱟᱱ ᱯᱮ, ᱱᱚᱣᱟ ᱫᱚ ᱴᱷᱤᱠ ᱜᱮᱭᱟ᱾ ᱦᱮᱸ᱾ ᱱᱚᱣᱟ ᱫᱤᱥᱚᱢ ᱛᱮᱜᱮ ᱜᱚᱴᱟ ᱫᱩᱱᱤᱭᱟᱹ, ᱱᱚᱣᱟ ᱫᱤᱥᱚᱢ ᱫᱟᱬᱟᱱ ᱨᱮᱱᱟᱜ ᱚᱫᱷᱤᱠᱟᱨ ᱢᱮᱱᱟᱜ ᱛᱟᱞᱮᱭᱟ᱾ ᱚᱫᱷᱤᱠᱟᱨ ᱢᱮᱱᱟᱜ ᱛᱟᱞᱮᱭᱟ᱾ ᱜᱚᱴᱟ ᱚᱫᱷᱤᱠᱟᱨ ᱢᱮᱱᱟᱜ ᱛᱟᱞᱮᱭᱟ᱾ ᱟᱛᱳ ᱟᱛᱳ ᱦᱮᱱᱟᱜ ᱯᱮ᱾ ᱥᱚᱝᱵᱤᱫᱷᱟᱱ ᱟᱹᱭᱤᱱ ᱟᱛᱳ ᱟᱛᱳ ᱞᱮ ᱪᱟᱞᱟᱜᱼᱟ᱾ ᱵᱟᱯᱞᱟ ᱟᱠᱟᱱᱟ᱾ ᱟᱛᱳ ᱟᱛᱳ ᱞᱮ ᱪᱟᱞᱟᱜᱼᱟ ᱛᱚ᱾ ᱥᱟᱱᱛᱟᱲ ᱛᱤᱱᱟᱹᱜ ᱡᱚᱱᱮᱢ ᱵᱟᱯᱞᱟ ᱟᱠᱟᱱᱟ ᱨᱮᱡᱤᱥᱴᱟᱨ ᱛᱮ? ᱥᱚᱝᱵᱤᱫᱷᱟᱱ ᱟᱹᱭᱤᱱ, ᱥᱚᱝᱵᱤᱫᱷᱟᱱ ᱟᱹᱭᱤᱱ ᱯᱷᱚᱞᱳᱧ ᱠᱟᱱᱟ᱾ ᱥᱚᱝᱵᱤᱫᱷᱟᱱ ᱟᱢ ᱵᱟᱢ ᱯᱷᱚᱞᱳᱭᱮᱫᱟ ᱠᱤ? ᱟᱢ ᱵᱟᱢ ᱯᱷᱚᱞᱳᱭᱮᱫᱟ ᱥᱚᱝᱵᱤᱫᱷᱟᱱ? ᱟᱢ ᱥᱚᱝᱵᱤᱫᱷᱟᱱ ᱵᱟᱢ ᱯᱷᱚᱞᱳᱭᱮᱫᱟ? ᱯᱷᱚᱞᱳᱭ ᱥᱮ ᱵᱟᱹᱧ ᱯᱷᱚᱞᱳᱭ, ᱤᱧᱟᱹᱜ ᱵᱮᱯᱟᱨ᱾ ᱟᱢ ᱵᱟᱢ ᱯᱷᱚᱞᱳᱭᱮᱫᱟ ᱠᱤ? ᱥᱚᱝᱵᱤᱫᱷᱟᱱ ᱜᱮ, ᱟᱢᱮᱢ ᱞᱟᱹᱭᱮᱫ ᱛᱮ ᱥᱚᱝᱵᱤᱫᱷᱟᱱ ᱠᱷᱚᱱᱟᱜ ᱟᱢᱮᱢ ᱢᱟᱨᱟᱝᱟ ᱠᱤ? ᱟᱢᱮᱢ ᱞᱟᱹᱭᱟᱹᱧ ᱠᱟᱱ ᱛᱮ ᱛᱤᱧ ᱥᱚᱝᱵᱤᱫᱷᱟᱱ ᱠᱷᱚᱱᱟᱜ ᱟᱢᱮᱢ ᱢᱟᱨᱟᱝ ᱠᱤ? ᱥᱚᱝᱵᱤᱫᱷᱟᱱ ᱠᱷᱚᱱᱟᱜ ᱢᱟᱨᱟᱝᱟ᱾ ᱦᱮᱸ? ᱥᱚᱝᱵᱤᱫᱷᱟᱱ ᱢᱟᱨᱟᱝ? ᱜᱚᱢᱠᱮ? ᱤᱧ ᱫᱚ ᱥᱚᱝᱵᱤᱫᱷᱟᱱ ᱠᱷᱚᱱᱟᱜ ᱵᱟᱹᱧ ᱢᱟᱨᱟᱝᱟ, ᱚᱱᱟᱛᱮ ᱥᱚᱝᱵᱤᱫᱷᱟᱱ ᱢᱟᱱᱟᱣ ᱠᱟᱛᱮᱧ ᱪᱟᱞᱟᱜ ᱠᱟᱱᱟ᱾ ᱨᱮᱡᱤᱥᱴᱟᱨ ᱫᱚ ᱢᱮ, ᱤᱧ ᱵᱟᱹᱦᱩᱧ ᱵᱟᱯᱞᱟ ᱟᱠᱟᱫᱮᱭᱟ᱾ ᱥᱚᱝᱵᱤᱫᱷᱟᱱᱤᱧ ᱢᱟᱱᱟᱣᱮᱫ ᱛᱮ ᱥᱚᱝᱵᱤᱫᱷᱟᱱ ᱟᱫᱷᱟᱨ ᱛᱤᱧ ᱪᱟᱞᱟᱜ ᱠᱟᱱᱟ᱾ ᱪᱟᱞᱟᱜ ᱢᱮ, ᱟᱢ ᱥᱚᱝᱵᱤᱫᱷᱟᱱ ᱛᱮᱜᱮ ᱪᱟᱞᱟᱜ ᱢᱮ᱾ ᱵᱟᱹᱧ ᱢᱮᱛᱟᱢ ᱠᱟᱱᱟ, ᱟᱞᱮ ᱫᱚ ᱵᱟᱱᱟᱨ ᱜᱮᱞᱮ ᱢᱟᱱᱟᱣᱟ, ᱥᱚᱝᱵᱤᱫᱷᱟᱱ ᱦᱚᱸ ᱟᱨ ᱢᱟᱹᱡᱷᱤ ᱟᱹᱨᱤ ᱦᱚᱸ᱾ ᱟᱞᱮ ᱵᱟᱱᱟᱨ ᱞᱮ ᱢᱟᱱᱟᱣᱟ᱾ ᱟᱢ ᱞᱮᱠᱟ ᱫᱚ ᱢᱤᱫᱴᱮᱱ ᱢᱟᱱᱟᱣ ᱠᱟᱛᱮ ᱵᱟᱹᱱᱩᱜ ᱞᱮᱭᱟ᱾ ᱥᱚᱝᱵᱤᱫᱷᱟᱱ, ᱥᱚᱝᱵᱤᱫᱷᱟᱱᱮ ᱞᱟᱜᱟᱣ ᱟᱠᱟᱫᱟᱭ᱾ ᱛᱤᱦᱤᱧ ᱠᱷᱚᱱ ᱫᱚ ᱢᱟᱹᱡᱷᱤ ᱥᱟᱶ ᱫᱚ ᱟᱞᱚᱢ ᱵᱟᱯᱞᱟᱜᱼᱟ, ᱟᱢ ᱫᱚ ᱠᱳᱨᱴ ᱨᱮ ᱵᱟᱯᱞᱟᱜ ᱢᱮ᱾ ᱵᱩᱡᱽ ᱫᱟᱢ? ᱨᱮᱡᱤᱥᱴᱟᱨ ᱠᱟᱛᱮ ᱥᱚᱝᱵᱤᱫᱷᱟᱱ ᱟᱹᱭᱤᱱ ᱠᱟᱱᱟ ᱛᱚ, ᱨᱮᱡᱤᱥᱴᱟᱨ ᱵᱟᱯᱞᱟ᱾ ᱠᱟᱛᱷᱟ ᱵᱩᱡᱷᱟᱹᱣ ᱢᱮ, ᱪᱤᱨᱯᱩᱨ ᱨᱮᱱᱟᱜ ᱠᱟᱛᱷᱟ ᱵᱩᱡᱷᱟᱹᱣ ᱢᱮ᱾ ᱪᱤᱨᱯᱩᱨ ᱨᱮᱱᱟᱜ ᱤᱧ ᱫᱚ ᱫᱚᱨᱠᱟᱨ ᱵᱟᱹᱱᱩᱜᱼᱟ᱾ ᱛᱚ ᱵᱟᱢ ᱵᱩᱡᱷᱟᱹᱣ ᱠᱷᱟᱡ ᱫᱚ ᱟᱹᱛᱷᱟᱹᱲᱤᱢ ᱵᱩᱡᱟ ᱛᱚ, ᱟᱹᱛᱷᱟᱹᱲᱤᱢ ᱵᱩᱡᱟ᱾ ᱟᱢ ᱫᱚ ᱫᱚᱢᱮ ᱥᱤᱠᱠᱷᱤᱛᱚ ᱠᱟᱛᱮ ᱟᱯᱮ ᱫᱚ ᱵᱟᱲᱟᱭ ᱜᱮᱭᱟ ᱯᱮ, ᱟᱫᱚ ᱟᱞᱮ ᱛᱚᱞᱮ ᱪᱟᱞᱟᱜᱼᱟ ᱟᱯᱮ ᱴᱷᱮᱱ, ᱟᱞᱮ ᱞᱮ ᱱᱚᱛᱚ ᱥᱤᱠᱟᱹᱨᱚᱜ ᱠᱟᱱᱟ᱾ ᱧᱮᱞ ᱠᱟᱛᱮ ᱜᱮ ᱦᱚᱲ ᱥᱚᱝᱵᱤᱫᱷᱟᱱ, ᱟᱞᱮ ᱫᱚ ᱥᱚᱝᱵᱤᱫᱷᱟᱱ᱾ ᱦᱳᱭ, ᱦᱳᱭ, ᱚᱱᱟ ᱨᱮᱜᱮ ᱛᱚ ᱜᱚᱢᱠᱮᱧ ᱢᱮᱱᱫᱟ, ᱟᱯᱮᱭᱟᱜ ᱫᱷᱚᱨᱚᱢ ᱱᱤᱛ ᱦᱟᱹᱵᱤᱡ ᱨᱮ ᱪᱮᱫᱟᱜ ᱫᱷᱚᱨᱚᱢ ᱠᱳᱰ ᱵᱟᱭ ᱧᱟᱢ ᱟᱠᱟᱫᱟ? ᱚᱱᱟ ᱜᱮ ᱠᱟᱹᱴᱤᱡ ᱞᱟᱹᱭ ᱵᱚᱱ᱾ ᱟᱞᱮᱭᱟᱜ ᱫᱷᱚᱨᱚᱢ ᱡᱩᱫᱤ ᱦᱩᱭ ᱟᱠᱟᱱᱟ, ᱡᱩᱫᱤ ᱫᱷᱚᱨᱚᱢ ᱡᱩᱫᱤ ᱵᱟᱹᱱᱩᱜ ᱛᱟᱞᱮ ᱜᱮᱭᱟ, ᱦᱮᱸ᱾ ᱫᱷᱚᱨᱚᱢ ᱨᱮᱞᱮ ᱵᱟᱯᱞᱟᱜ ᱠᱟᱱᱟ, ᱱᱤᱭᱟᱹ ᱜᱮ ᱟᱞᱮᱭᱟᱜ ᱫᱷᱚᱨᱚᱢ ᱫᱚ, ᱟᱞᱮ ᱫᱚ ᱮᱴᱟᱜ ᱫᱷᱚᱨᱚᱢ ᱫᱚ ᱵᱟᱭ ᱫᱚᱨᱠᱟᱨ᱾ ᱟᱞᱮ ᱱᱚᱰᱮ ᱟᱢ ᱞᱮᱠᱟ ᱫᱷᱚᱨᱚᱢ ᱟᱞᱮ ᱫᱚ ᱟᱞᱚᱢ ᱥᱤᱠᱷᱟᱹᱣ ᱞᱮᱭᱟ᱾ ᱤᱧ ᱫᱚ ᱥᱤᱠᱷᱟᱹᱣ ᱫᱚ ᱵᱟᱹᱧ ᱪᱟᱞᱟᱜ ᱠᱟᱱᱟ᱾ ᱟᱨ ᱡᱟᱦᱟᱸᱭ ᱪᱤᱠᱟᱹᱛᱮ ᱢᱮᱱᱫᱟ ᱵᱟᱹᱱᱩᱜᱼᱟ? ᱥᱤᱠᱷᱟᱹᱣ ᱦᱚᱪᱚᱜ ᱠᱟᱱᱟ ᱠᱚ ᱩᱱᱠᱩ᱾ ᱫᱷᱚᱨᱚᱢ ᱠᱚᱞᱚᱢ ᱠᱳᱰ ᱤᱧ ᱞᱟᱹᱭ ᱠᱮᱜᱼᱟ, ᱠᱚᱞᱚᱢ ᱠᱳᱰ ᱜᱚᱢᱠᱮ᱾ ᱠᱚᱞᱚᱢ ᱠᱳᱰ ᱤᱧ ᱢᱮᱱᱫᱟ, ᱪᱮᱫᱟᱜ ᱱᱤᱛ ᱦᱟᱹᱵᱤᱡ ᱵᱟᱵᱚᱱ ᱧᱟᱢ ᱞᱮᱫᱟ? ᱟᱸᱡᱚᱢ ᱢᱮ, ᱟᱸᱡᱚᱢ ᱢᱮ᱾ ᱢᱮᱛᱟᱜ ᱠᱟᱱᱟ ᱟᱞᱚᱯᱮ ᱤᱭᱟᱹᱭᱟ᱾ ᱫᱷᱚᱨᱚᱢ ᱠᱳᱰ ᱞᱟᱹᱭᱛᱮ ᱡᱩᱫᱤ ᱟᱢᱮᱢ ᱢᱮᱱᱟ ᱛᱟᱵᱚᱱᱟ ᱜᱚᱢᱠᱮ, ᱫᱤᱥᱚᱢ ᱫᱤᱥᱚᱢ ᱯᱮ ᱫᱟᱬᱟᱱ ᱛᱟᱵᱚᱱ ᱯᱮ, ᱫᱷᱚᱨᱚᱢ ᱠᱳᱰ ᱱᱚᱰᱮ ᱱᱩᱠᱩ ᱵᱟᱨᱭᱟ ᱯᱮ ᱜᱤᱫᱽᱨᱟᱹ ᱫᱚ ᱪᱮᱫ ᱠᱚ ᱵᱩᱡᱷᱟᱹᱣᱟ? ᱛᱚ ᱟᱯᱮᱭᱟᱜ ᱫᱚ ᱜᱚᱢᱠᱮ ᱞᱟᱹᱠᱛᱤ ᱢᱮᱱᱟᱜᱼᱟ ᱥᱮ ᱵᱟᱹᱱᱩᱜᱼᱟ? ᱟᱞᱮᱭᱟᱜ ᱫᱚ ᱵᱚᱭᱮᱥ ᱯᱟᱨᱚᱢ ᱟᱠᱟᱱᱟ᱾ ᱴᱷᱤᱠ ᱜᱮᱭᱟ, ᱵᱚᱭᱮᱥ ᱯᱟᱨᱚᱢ ᱟᱠᱟᱱᱟ, ᱚᱵᱷᱟᱨ ᱟᱠᱟᱱᱟ, ᱠᱳᱱᱳ ᱥᱚᱢᱚᱥᱥᱟ ᱵᱟᱹᱱᱩᱜᱼᱟ᱾ ᱢᱮᱱᱠᱷᱟᱱ ᱵᱟᱹᱠᱤ ᱦᱚᱲᱟᱜ ᱫᱚᱨᱠᱟᱨ ᱢᱮᱱᱟᱜᱼᱟ, ᱩᱱᱠᱩ ᱟᱠᱚ ᱠᱚ ᱠᱟᱹᱢᱤᱭᱟ᱾ ᱟᱯᱮ ᱫᱚ ᱛᱷᱤᱨ ᱠᱚᱜ ᱦᱩᱭᱩᱜ ᱫᱚᱨᱠᱟᱨ ᱥᱮ᱾ ᱛᱚ ᱟᱯᱮ ᱩᱱᱠᱩ ᱞᱟᱹᱜᱤᱫ ᱱᱚᱝᱠᱟ ᱡᱟᱹᱱᱩᱢ ᱡᱷᱟᱹᱴᱤ ᱯᱮ ᱛᱤᱸᱜᱩᱱ ᱠᱟᱱᱟ, ᱱᱚᱣᱟ ᱫᱚ ᱵᱟᱝ ᱴᱷᱤᱠ ᱠᱟᱱᱟ ᱥᱮ᱾ ᱠᱟᱨᱚᱱ ᱦᱤᱥᱟᱹᱵ ᱛᱮ, ᱠᱟᱨᱚᱱ ᱢᱮᱱᱟᱜᱼᱟ, ᱠᱟᱨᱚᱱ ᱜᱮ ᱵᱟᱝ ᱵᱟᱲᱟᱭᱟ᱾ ᱟᱫᱚ ᱠᱟᱨᱚᱱ ᱜᱮ ᱞᱟᱹᱭ ᱢᱮ ᱦᱳ ᱜᱚᱢᱠᱮ᱾ ᱠᱟᱨᱚᱱ ᱞᱟᱹᱭ ᱢᱮ᱾ ᱞᱟᱹᱭᱟ᱾ ᱠᱟᱨᱚᱱ ᱞᱟᱹᱭ ᱢᱮ᱾ ᱡᱟᱦᱟᱸᱧ ᱵᱟᱲᱟᱭᱟ ᱚᱱᱟ ᱫᱚ ᱞᱟᱹᱭᱟ᱾ ᱦᱮᱸ ᱛᱚ ᱠᱟᱨᱚᱱ ᱞᱟᱹᱭ ᱢᱮ᱾ ᱠᱟᱨᱚᱱ ᱫᱚ ᱦᱩᱭᱩᱜ ᱠᱟᱱᱟ, ᱱᱩᱭ ᱫᱚ ᱜᱩᱨᱤᱡ ᱮ ᱫᱤᱯᱤᱞ ᱟᱠᱟᱫᱟᱭ, ᱱᱩᱭ ᱥᱚᱢᱟᱡᱽ ᱮ ᱥᱮᱵᱟᱭᱮᱫᱟ᱾ ᱦᱮᱸ, ᱫᱷᱤᱨᱤ ᱛᱤᱠᱤ ᱫᱚ ᱫᱷᱤᱨᱤ ᱛᱤᱠᱤ ᱫᱚ ᱡᱟᱦᱟᱸ ᱛᱤᱱᱟᱹᱜ ᱜᱮ ᱦᱩᱲᱩ ᱫᱷᱤᱨᱤ ᱞᱮᱠᱟ ᱠᱮᱴᱮᱡ ᱦᱚᱲ ᱠᱟᱱᱟᱭ, ᱵᱟᱭ ᱛᱤᱠᱤᱜᱼᱟ᱾ ᱵᱟᱭ ᱛᱤᱠᱤᱜᱼᱟ᱾ ᱤᱧ ᱢᱤᱫᱴᱮᱡ ᱠᱟᱛᱷᱟ ᱛᱮ ᱵᱟᱭ ᱱᱚᱨᱢᱮᱞᱚᱜᱼᱟ᱾ ᱵᱷᱟᱹᱞᱤ ᱠᱟᱛᱷᱟ᱾ ᱤᱧ ᱫᱩᱧ ᱢᱮᱱᱫᱟ, ᱡᱩᱫᱤ ᱫᱷᱚᱨᱚᱢᱮᱢ ᱪᱚᱨᱪᱟᱭᱟ, ᱛᱚ ᱫᱤᱥᱚᱢ ᱨᱮ ᱠᱟᱜᱚᱡᱽ ᱟᱲᱟᱜ ᱢᱮ, ᱫᱤᱥᱚᱢ ᱦᱚᱲ ᱞᱟᱹᱭ ᱠᱚᱢᱮ, ᱩᱢᱩᱠ ᱡᱟᱭᱜᱟ᱾ ᱱᱚᱣᱟ ᱜᱮᱛᱚ ᱫᱤᱥᱚᱢ ᱟᱲᱟᱜ ᱦᱩᱭᱩᱜ ᱠᱟᱱ, ᱮᱭᱟᱭ ᱨᱟᱡᱽ ᱨᱮ ᱟᱲᱟᱜ ᱠᱟᱱᱟ᱾ ᱱᱚᱣᱟ ᱨᱮ ᱚᱠᱟᱨᱮ ᱢᱮᱱᱟᱜ ᱛᱟᱢᱟ ᱢᱤᱫᱴᱮᱱ ᱴᱷᱮᱱ ᱚᱞ ᱢᱮᱱᱟᱜ ᱛᱟᱢᱟ ᱡᱮ ᱱᱚᱰᱮ ᱥᱮ ᱚᱸᱰᱮ ᱵᱚᱱ ᱜᱟᱞᱢᱟᱨᱟᱣᱟ? ᱚᱱᱠᱟ ᱢᱮᱱᱟᱜᱼᱟ? ᱚᱱᱟ ᱫᱚ ᱞᱟᱹᱭ ᱢᱮ, ᱜᱟᱞᱢᱟᱨᱟᱣ᱾ ᱟᱢ ᱮᱥᱠᱟᱨ ᱫᱚ ᱪᱮᱫ ᱫᱷᱚᱨᱚᱢ ᱢᱟᱲᱟᱝ ᱵᱤᱪᱟᱹᱨ ᱠᱟᱛᱮ ᱚᱱᱟ ᱜᱚᱴᱟᱭ ᱦᱩᱭᱩᱜᱼᱟ᱾ ᱚᱠᱟᱨᱮᱢ ᱜᱚᱴᱟᱭᱟ? ᱚᱠᱟᱨᱮᱢ ᱵᱤᱪᱟᱹᱨᱟ? ᱞᱟᱦᱟ ᱫᱚ ᱵᱤᱪᱟᱹᱨ ᱠᱚᱫᱚ ᱡᱚᱱᱚ ᱥᱟᱫᱷᱟᱨᱚᱱ ᱠᱚ ᱵᱤᱪᱟᱹᱨᱟ ᱛᱚ᱾ ᱮᱴᱟᱜ ᱠᱚᱫᱚ ᱵᱤᱪᱟᱹᱨᱟ᱾ ᱵᱤᱪᱟᱹᱨ ᱢᱮ, ᱠᱟᱜᱚᱡᱽ ᱢᱮᱱᱟᱜ ᱫᱚ᱾ ᱥᱮᱱ ᱢᱮ ᱢᱮᱥᱮ᱾ ᱵᱤᱪᱟᱹᱨ ᱨᱮᱱᱟᱜ ᱜᱮᱛᱚ ᱪᱟᱞᱟᱜ ᱠᱟᱱᱟ, ᱵᱤᱪᱟᱹᱨ ᱨᱮᱱᱟᱜ ᱟᱱᱫᱟᱨ ᱜᱮ ᱪᱟᱞᱟᱜ ᱠᱟᱱᱟ᱾ ᱱᱤᱨᱫᱤᱥᱴᱚ ᱡᱟᱭᱜᱟ ᱮᱢᱟᱭ ᱢᱮ, ᱡᱮ ᱢᱮᱱᱛᱮ ᱱᱚᱣᱟ ᱡᱟᱭᱜᱟ ᱵᱤᱪᱟᱹᱨ ᱦᱩᱭᱩᱜ ᱢᱟ᱾ ᱪᱮᱫ ᱢᱮᱱᱟᱜ ᱫᱚ ᱱᱚᱣᱟ ᱫᱚ? ᱪᱮᱫᱟᱜ ᱫᱚ? ᱱᱚᱣᱟ ᱫᱚ ᱮᱢᱱᱤ ᱱᱤᱨᱫᱤᱥᱴᱚ ᱡᱟᱭᱜᱟ ᱮᱢᱟᱭ ᱢᱮ, ᱡᱮ ᱟᱹᱰᱤ ᱢᱟᱨᱟᱝ ᱯᱟᱣᱟᱨ ᱢᱮᱱᱟᱜ ᱛᱟᱵᱚᱱᱟ᱾ ᱯᱟᱣᱟᱨ ᱢᱮᱱ ᱫᱚ ᱵᱟᱝ ᱠᱟᱱᱟ᱾ ᱯᱟᱣᱟᱨ ᱢᱮᱱ ᱫᱚ ᱵᱟᱝ ᱠᱟᱱᱟ᱾ ᱯᱟᱣᱟᱨ ᱢᱮᱱ ᱫᱚ ᱵᱟᱝ ᱠᱟᱱᱟ᱾ ᱥᱟᱱᱛᱟᱲ ᱥᱟᱱᱛᱟᱲ ᱠᱟᱛᱮ ᱛᱟᱣ ᱢᱚᱴᱟᱢᱩᱴᱤ ᱵᱨᱮᱠ ᱠᱟᱛᱮ ᱢᱮᱱ ᱦᱩᱭᱩᱜ ᱠᱟᱱᱟ᱾ ᱟᱫᱚ ᱤᱧ ᱫᱚ ᱛᱟᱦᱞᱮ ᱢᱩᱥᱞᱟᱹ ᱠᱟᱹᱱᱟᱹᱧ ᱠᱤ? ᱵᱩᱡᱷᱟᱹᱣ ᱫᱟᱢ ᱥᱮ ᱪᱮᱫ? ᱦᱮᱸ? ᱛᱚᱵᱮ? ᱥᱟᱱᱛᱟᱲ ᱫᱚ ᱦᱚᱲ ᱧᱮᱞ ᱵᱟᱠᱚ ᱵᱟᱲᱟᱭᱟ᱾ ᱥᱟᱱᱛᱟᱲ ᱫᱚ ᱱᱩᱠᱩ ᱵᱚᱞᱚ ᱞᱟᱦᱟ ᱢᱟᱹᱡᱷᱤ ᱴᱷᱮᱱ ᱠᱚ ᱯᱟᱨᱢᱤᱥᱚᱱ ᱠᱚ ᱦᱟᱛᱟᱣᱟ᱾ বলছি, আমরা অত জানি না। ঠিক আছে, তোমরা দমে জানো। তুই একটা শিক্ষিত, যাই হোক, আমরা পরে বুঝবো। গাড়িতে থানা থানা ফোন করতেছি। হ্যাঁ। এদেরকে আমি বলছি, থানা থানা ফোন করে। এইখানে তো বন্ধ আছে না? অনেক দিক থেকে বন্ধ আছে। এটা বন্ধ করা আছে। ᱱᱩᱠᱩ ᱫᱚ ᱪᱩᱯ ᱢᱮᱱᱟᱜ ᱠᱚᱣᱟ, ᱞᱟᱹᱭ ᱠᱤᱱ ᱢᱮ᱾ ᱞᱟᱹᱭ ᱠᱤᱱ ᱢᱮ, ᱩᱱᱠᱤᱱ ᱫᱚ ᱱᱚᱛᱮ ᱠᱚ ᱦᱮᱡ ᱠᱟᱱ ᱛᱟᱦᱮᱸᱫ᱾ এখানে পার্টি পুটি না, ধারণ ধরন না। হ্যাঁ, এখানে কোনো ধারণ ধরন না। ᱢᱮᱱᱫᱟᱹᱧ ᱵᱟᱝ, ᱩᱱᱠᱩ ᱫᱚ ᱢᱮᱱᱟᱜ ᱠᱚᱣᱟ ᱛᱚ᱾ ᱵᱟᱝ, ᱚᱱᱟᱜᱮ ᱩᱨᱩᱢ ᱨᱮᱱᱟᱜ ᱤᱧ ᱪᱮᱥᱴᱟᱭᱮᱫᱟ, ᱠᱮᱢᱮᱨᱟ ᱚᱠᱟ ᱴᱷᱮᱱ᱾ ᱯᱤᱠᱪᱟᱨ ᱮᱫ ᱠᱚᱣᱟᱹᱧ, ᱯᱤᱠᱪᱟᱨ᱾ ᱫᱤᱠᱩ ᱦᱚᱯᱚᱱ ᱱᱤᱭᱟᱹ ᱠᱚ ᱵᱩᱡᱽ ᱠᱮᱫᱟ ᱡᱮ ᱱᱚᱰᱮ ᱪᱟᱞᱟᱜ ᱟᱠᱚ ᱥᱟᱱᱛᱟᱲ ᱢᱳᱵᱟᱭᱤᱞ ᱵᱚᱱᱫ ᱠᱚᱨᱚ᱾ ᱪᱮᱫ ᱞᱮᱠᱟ ᱚᱱᱟ ᱵᱚᱱᱫᱚᱭ ᱢᱮ, ᱚᱱᱟ ᱠᱮᱢᱮᱨᱟ ᱵᱚᱱᱫᱚᱭ ᱢᱮ᱾ ᱢᱳᱵᱟᱭᱤᱞ ᱫᱚ ᱟᱞᱚᱢ ᱥᱟᱵᱟ, ᱢᱳᱵᱟᱭᱤᱞ ᱫᱚ ᱟᱞᱚᱢ ᱥᱟᱵᱟ᱾ ᱟᱨ ᱫᱟᱲᱮ ᱟᱞᱚᱢ ᱩᱫᱩᱜᱟ᱾ ᱫᱩᱠᱟᱹ ᱵᱟᱹᱧ ᱧᱮᱞ ᱱᱤᱛᱚᱜ᱾ ᱵᱚᱱᱫᱚ ᱠᱚ, ᱵᱚᱱᱫᱚ᱾ ᱵᱚᱱᱫᱚ ᱢᱮ᱾ ᱵᱚᱱᱫᱚ ᱢᱮ᱾ ᱵᱚᱱᱫᱚ ᱠᱟᱫᱟᱹᱧ᱾ ᱟᱢ ᱦᱚᱸ ᱵᱟᱞᱮ ᱵᱟᱹᱜᱤᱭᱟᱢ ᱠᱟᱱᱟ᱾ ᱵᱚᱱᱫᱚ ᱜᱮ᱾ ᱵᱚᱱᱫᱚᱭ ᱢᱮ, ᱦᱟᱱᱮ᱾